ᱢᱤᱫ ᱵᱟᱨ ᱦᱚᱲ ᱫᱚ ᱱᱚᱣᱟ ᱦᱚᱸᱠᱚ ᱢᱮᱱᱮᱫ ᱠᱟᱱᱟ, ᱨᱩᱲᱦᱤ ᱯᱨᱚᱛᱷᱟ ᱮᱱᱛᱮᱫ ᱥᱮᱫᱟᱭ ᱫᱚ ᱦᱚᱲ ᱦᱚᱯᱚᱱ ᱱᱚᱣᱟ ᱜᱚᱡ ᱰᱟᱝᱨᱟ ᱡᱤᱞ ᱦᱚᱸ ᱟᱹᱰᱤ ᱠᱟᱡᱟᱠ ᱵᱚᱱ ᱡᱚᱢᱮᱫ ᱠᱟᱱ ᱛᱟᱦᱮᱱᱟ᱾ ᱛᱚ ᱥᱟᱱᱟᱢ ᱠᱚ ᱡᱤᱥᱩ ᱢᱟᱨᱟᱝ, ᱡᱤᱥᱩ ᱢᱮᱛᱟᱜ ᱠᱚᱣᱟ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫᱴᱮᱡ ᱵᱷᱤᱰᱤᱭᱳ ᱥᱟᱯᱲᱟᱣ ᱠᱟᱛᱮᱧ ᱦᱮᱡ ᱟᱠᱟᱱᱟ, ᱟᱨ ᱱᱚᱣᱟ ᱫᱚ ᱠᱷᱟᱥ ᱠᱟᱨ ᱠᱮ ᱟᱵᱚ ᱤᱥᱟᱹᱭ ᱦᱚᱲ ᱠᱚ ᱞᱟᱹᱜᱤᱫ ᱠᱟᱱᱟ᱾ ᱟᱨ ᱛᱮᱦᱮᱧ ᱚᱠᱚᱭ ᱡᱮ ᱵᱟᱠᱚ ᱯᱟᱹᱛᱭᱟᱹᱣ ᱠᱟᱱ, ᱛᱚ ᱩᱱᱠᱩ ᱞᱟᱹᱜᱤᱫ ᱦᱚᱸ ᱠᱟᱱᱟ᱾ ᱛᱚ ᱱᱚᱣᱟ ᱫᱚ ᱚᱵᱚᱥᱥᱳᱭ ᱟᱵᱚ ᱵᱚᱱ ᱵᱟᱲᱟᱭ ᱜᱮᱭᱟ, ᱟᱨ ᱪᱮᱫ ᱯᱩᱨᱟᱹ ᱥᱳᱥᱟᱞ ᱢᱤᱰᱤᱭᱟ ᱨᱮ ᱭᱩᱴᱩᱵᱟᱨ ᱠᱚ ᱛᱮᱦᱮᱧ ᱱᱚᱣᱟ ᱠᱚ ᱵᱷᱟᱭᱨᱟᱞᱮᱫ ᱠᱟᱱᱟ᱾ ᱟᱨ ᱱᱚᱝᱠᱟ ᱞᱮᱠᱟ ᱛᱮᱜᱮ ᱛᱮᱦᱮᱧ ᱟᱵᱚ ᱠᱚ ᱛᱟᱞᱟᱨᱮ ᱚᱠᱟ ᱫᱚ ᱠᱟᱱ ᱦᱟᱸᱜ ᱢᱤᱢᱤᱫ ᱜᱚᱴᱮᱡ ᱢᱚᱡᱽ ᱥᱟᱞᱦᱟ ᱥᱮ ᱥᱟᱯᱟᱞᱦᱟ ᱠᱚ ᱟᱹᱜᱩᱭᱮᱫ ᱠᱟᱱᱟ᱾ ᱡᱟᱹᱛ ᱪᱮᱫ ᱞᱮᱠᱟᱛᱮ ᱥᱮ ᱫᱷᱚᱨᱚᱢ ᱪᱮᱫ ᱞᱮᱠᱟᱛᱮ ᱵᱚᱞᱮ ᱰᱤᱞᱤᱥᱴᱤᱝ ᱦᱩᱭᱩᱜᱼᱟ, ᱚᱱᱟ ᱫᱚ ᱵᱟᱵᱚᱱ ᱵᱟᱲᱟᱭᱟ᱾ ᱵᱤᱪ ᱠᱚᱢ ᱚᱠᱟ ᱵᱚᱱ ᱵᱟᱲᱟᱭᱟ, ᱚᱱᱟ ᱫᱚ ᱠᱟᱱᱟ ᱵᱚᱞᱮ ᱢᱤᱫ ᱰᱤᱞᱤᱥᱴᱤᱝ᱾ ᱛᱚ ᱱᱚᱣᱟ ᱵᱟᱵᱚᱛ ᱨᱮ ᱛᱮᱦᱮᱧ ᱠᱮᱴᱮᱡ ᱡᱚᱱ ᱭᱩᱴᱩᱵᱟᱨ ᱢᱮᱱᱟᱜ ᱠᱚᱣᱟ, ᱟᱨ ᱩᱱᱠᱩ ᱫᱚ ᱥᱟᱨᱱᱟ ᱠᱚᱲᱟ ᱥᱮ ᱚᱱᱛᱚᱨ ᱟᱨᱥᱤ, ᱵᱟᱹᱵᱩᱫᱷᱚᱱ ᱢᱩᱨᱢᱩ ᱟᱨ ᱪᱚᱱᱟᱨᱟᱢ ᱵᱮᱥᱨᱟ, ᱱᱩᱠᱩ ᱠᱚ ᱢᱮᱱᱟᱜ ᱠᱚᱣᱟ᱾ ᱮᱱᱛᱮ ᱚᱠᱟ ᱯᱮ ᱧᱮᱞᱮᱫ ᱠᱟᱱ, ᱟᱨ ᱚᱱᱟ ᱫᱚ ᱛᱮᱦᱮᱧ ᱟᱯᱮ ᱯᱮ ᱦᱩᱫᱤᱥᱚᱜ ᱠᱟᱱᱟ, ᱦᱮᱸ, ᱱᱚᱣᱟ ᱫᱚ ᱠᱟᱱᱟ ᱠᱟᱱ ᱜᱮᱭᱟ᱾ ᱛᱮᱦᱮᱧ ᱡᱮ ᱚᱠᱟ ᱵᱚᱱ ᱧᱮᱞᱮᱫ ᱠᱟᱱ, ᱟᱨ ᱚᱱᱟ ᱫᱚ ᱟᱠᱚ ᱠᱚᱣᱟᱜ ᱭᱩᱴᱩᱵᱽ ᱠᱚᱨᱮ ᱥᱮ ᱟᱠᱚᱣᱟᱜ ᱪᱮᱱᱮᱞ ᱠᱚᱨᱮ ᱚᱱᱟ ᱵᱷᱤᱰᱤᱭᱳ ᱠᱚᱠᱚ ᱟᱯᱞᱳᱰ ᱵᱟᱲᱟ ᱟᱠᱟᱫ ᱜᱮᱭᱟ᱾ ᱛᱮᱦᱮᱧ ᱚᱱᱮ ᱚᱱᱠᱟ ᱵᱚᱱ ᱧᱮᱞ ᱧᱟᱢᱮᱫ ᱠᱟᱱᱟ᱾ ᱠᱷᱟᱥ ᱠᱟᱨᱠᱮ ᱱᱩᱭ ᱚᱠᱚᱭ ᱫᱚ ᱪᱩᱱᱟᱨᱟᱢ ᱵᱮᱥᱨᱟ, ᱱᱚᱰᱮ ᱯᱩᱨᱟᱹ ᱚᱱᱟ ᱨᱮᱱ ᱵᱚᱞᱮ ᱢᱮᱱ ᱦᱚᱪᱚ ᱞᱮᱠᱷᱟᱱ ᱜᱟᱱ ᱠᱚᱜᱼᱟ ᱡᱮ ᱛᱮᱦᱮᱧ ᱱᱩᱭ ᱪᱩᱱᱟᱨᱟᱢ ᱵᱮᱥᱨᱟ ᱫᱚ ᱯᱩᱨᱟᱹ ᱰᱤᱥᱠᱟᱥᱮᱫ ᱠᱟᱱᱟᱭ ᱥᱮ ᱪᱮᱫ ᱞᱮᱠᱟ ᱪᱚᱝ᱾ ᱟᱨ ᱪᱮᱫ ᱛᱮᱦᱮᱧ ᱛᱤᱱᱟᱹᱜ ᱭᱩᱴᱩᱵᱟᱨ ᱢᱮᱱᱟᱜ ᱠᱚᱣᱟ, ᱩᱱᱠᱩ ᱡᱚᱛᱚ ᱦᱚᱲ ᱢᱤᱫ ᱴᱷᱮᱱ ᱠᱚ ᱡᱟᱨᱣᱟ ᱟᱠᱟᱱᱟ, ᱟᱹᱰᱤ ᱠᱩᱥᱤ ᱥᱮ ᱨᱟᱹᱥᱠᱟᱹ ᱟᱹᱭᱠᱟᱹᱣ ᱠᱟᱱᱟ᱾ ᱱᱚᱝᱠᱟ ᱜᱮ ᱜᱟᱞᱢᱟᱨᱟᱣ ᱞᱮᱠᱷᱟᱱ ᱟᱹᱰᱤ ᱢᱚᱡᱽ ᱦᱩᱭ ᱠᱚᱜᱼᱟ᱾ ᱛᱚ ᱱᱤᱭᱟᱹ ᱠᱚ ᱵᱟᱵᱚᱛ ᱨᱮ ᱛᱷᱚᱲᱟ ᱜᱟᱱ ᱟᱯᱮᱧ ᱫᱮᱠᱷᱟᱣ ᱟᱯᱮ ᱠᱟᱱᱟ, ᱛᱷᱚᱲᱟ ᱜᱟᱱ ᱫᱚ ᱵᱟᱝ, ᱯᱩᱨᱟᱹ ᱜᱤᱧ ᱫᱮᱠᱷᱟᱣ ᱟᱯᱮ ᱠᱟᱱᱟ ᱡᱮ ᱱᱩᱠᱩ ᱪᱮᱫ ᱞᱮᱠᱟ ᱠᱚ ᱜᱟᱞᱢᱟᱨᱟᱣ ᱠᱟᱱᱟ, ᱛᱮᱦᱮᱧ ᱟᱵᱚ ᱵᱚᱫᱚᱞᱚᱜ ᱞᱮᱠ ᱠᱟᱱᱟ ᱥᱮ ᱵᱟᱝ, ᱥᱮ ᱫᱷᱚᱨᱚᱢ ᱮᱴᱟᱜ ᱫᱷᱚᱨᱚᱢ ᱠᱚ ᱟᱯᱱᱟᱨ ᱫᱟᱲᱮᱭᱟᱜᱼᱟ ᱥᱮ ᱵᱟᱝ, ᱥᱮ ᱞᱤᱥᱴ ᱠᱷᱚᱱ ᱠᱚ ᱚᱪᱚᱜ ᱵᱚᱱᱟ ᱥᱮ ᱵᱟᱝ, ᱚᱱᱟ ᱵᱟᱵᱚᱛ ᱨᱮ ᱯᱩᱨᱟᱹ ᱱᱩᱠᱩ ᱠᱚ ᱞᱟᱹᱭ ᱦᱚᱪᱚ ᱠᱟᱫᱟ᱾ ᱛᱚ ᱫᱮᱞᱟ ᱟᱯᱮᱧ ᱫᱮᱠᱷᱟᱣ ᱟᱯᱮ ᱠᱟᱱᱟ, ᱟᱹᱰᱤ ᱢᱚᱡᱽ ᱛᱮ ᱱᱚᱰᱮ ᱠᱚ ᱜᱟᱞᱢᱟᱨᱟᱣ ᱟᱠᱟᱱᱟ᱾ ᱛᱚ ᱫᱮᱞᱟᱧ ᱫᱮᱠᱷᱟᱣ ᱟᱯᱮ ᱠᱟᱱᱟ, ᱩᱥᱠᱮ ᱵᱟᱫ ᱨᱮ ᱦᱟᱸᱜ ᱱᱚᱣᱟ ᱠᱚ ᱵᱟᱵᱚᱛ ᱨᱮ ᱢᱤᱫ ᱵᱟᱨ ᱴᱩᱢ ᱠᱟᱛᱷᱟᱧ ᱞᱟᱹᱭ ᱟᱯᱮᱭᱟ᱾ ᱵᱟᱹᱵᱩᱫᱷᱚᱱ ᱫᱟ, ᱢᱟᱥᱮ ᱞᱟᱹᱭ ᱢᱮ, ᱨᱩᱲᱦᱤ ᱪᱮᱫ ᱠᱟᱱᱟ? ᱨᱩᱲᱦᱤ ᱯᱨᱚᱛᱷᱟ ᱫᱚ ᱱᱚᱣᱟ ᱠᱟᱱᱟ ᱡᱮ ᱚᱠᱟ ᱫᱚ ᱥᱮᱫᱟᱭ ᱟᱹᱜᱤᱞ ᱦᱟᱯᱲᱟᱢ ᱠᱷᱚᱡ ᱚᱠᱟ ᱪᱟᱞᱟᱜ ᱠᱟᱱ, ᱚᱱᱟ ᱠᱟᱱ ᱜᱮᱭᱟ ᱨᱩᱲᱦᱤ ᱯᱨᱚᱛᱷᱟ ᱫᱚ᱾ ᱪᱮᱫ ᱞᱮᱠᱟ ᱟᱵᱚᱣᱟᱜ ᱵᱟᱯᱞᱟ ᱵᱤᱦᱟᱹ ᱦᱩᱭᱱᱟ, ᱪᱮᱫ ᱞᱮᱠᱟ ᱵᱟᱦᱟ ᱥᱚᱨᱦᱟᱭ ᱦᱩᱭᱱᱟ, ᱪᱮᱫ ᱞᱮᱠᱟ ᱟᱵᱚᱣᱟᱜ ᱯᱩᱡᱟᱹ ᱯᱟᱴ ᱦᱚᱸ ᱱᱚᱣᱟ ᱨᱩᱲᱦᱤ ᱨᱮ ᱦᱤᱡᱩᱜ ᱠᱟᱱᱟ᱾ ᱥᱟᱶᱛᱮ ᱚᱠᱟ ᱫᱚ ᱱᱚᱣᱟ ᱮᱢᱟᱱ ᱨᱮᱭᱟᱜ ᱵᱮᱵᱚᱥᱛᱷᱟ ᱢᱮᱱᱟᱜᱼᱟ, ᱡᱮᱞᱮᱠᱟ ᱜᱷᱟᱨ ᱡᱟᱶᱟᱭ, ᱜᱷᱟᱹᱨᱰᱤ ᱡᱟᱶᱟᱭ, ᱛᱤᱱᱟᱹᱜ ᱨᱚᱠᱚᱢᱟᱜ ᱵᱟᱯᱞᱟ ᱢᱮᱱᱟᱜᱼᱟ, ᱱᱚᱣᱟ ᱡᱚᱛᱚ ᱠᱚ ᱨᱩᱲᱦᱤ ᱨᱮᱜᱮ ᱦᱤᱡᱩᱜ ᱠᱟᱱᱟ᱾ ᱥᱟᱶᱛᱮ ᱚᱠᱟ ᱫᱚ ᱯᱩᱡᱟᱹ ᱯᱟᱴ, ᱯᱩᱡᱟᱹ ᱯᱟᱴ ᱫᱚ ᱟᱵᱚᱣᱟᱜ ᱫᱚ ᱱᱚᱣᱟ ᱥᱚᱨᱦᱟᱭ ᱥᱮ ᱱᱚᱣᱟ ᱵᱟᱯᱞᱟ ᱨᱮᱦᱚᱸ ᱯᱩᱡᱟᱹ ᱯᱟᱴ ᱦᱩᱭᱩᱜ ᱠᱟᱱᱟ᱾ ᱯᱩᱡᱟᱹ ᱯᱟᱴ ᱫᱚ ᱱᱚᱣᱟ ᱵᱚᱱ ᱢᱮᱱ ᱫᱟᱲᱮ ᱠᱮᱭᱟ, ᱥᱮ ᱚᱠᱟ ᱫᱚ ᱢᱟᱹᱡᱷᱤ ᱛᱷᱟᱱ ᱨᱮ ᱥᱮ ᱚᱠᱟ ᱫᱚ ᱡᱟᱦᱮᱨ ᱛᱷᱟᱱ ᱨᱮ ᱯᱩᱡᱟᱹ ᱯᱟᱴ ᱦᱩᱭᱩᱜ ᱠᱟᱱᱟ, ᱚᱠᱟ ᱫᱚ ᱱᱚᱣᱟ ᱵᱟᱯᱞᱟ ᱵᱤᱦᱟᱹ ᱨᱮ ᱚᱠᱟ ᱫᱚ ᱢᱟᱹᱡᱷᱤ ᱛᱷᱟᱱ ᱨᱮ ᱪᱚᱰᱚᱨ ᱦᱩᱭᱩᱜ ᱠᱟᱱᱟ, ᱥᱚᱨᱦᱟᱭ ᱠᱚᱨᱮ ᱦᱚᱸ ᱚᱠᱟ ᱫᱚ ᱱᱚᱣᱟ ᱫᱟᱨᱟ ᱦᱟᱨᱟ ᱪᱟᱛᱚᱢ ᱚᱲᱟᱜ ᱨᱮ ᱚᱠᱟ ᱫᱟᱠᱟᱭ ᱦᱤᱞᱳᱜ, ᱵᱚᱸᱜᱟᱱ ᱦᱤᱞᱳᱜ, ᱚᱸᱰᱮ ᱪᱚᱰᱚᱨ ᱦᱩᱭᱩᱜ ᱠᱟᱱᱟ, ᱯᱩᱡᱟᱹ ᱦᱩᱭᱩᱜ ᱠᱟᱱᱟ᱾ ᱥᱟᱶᱛᱮ ᱚᱠᱟ ᱫᱚ ᱜᱟᱹᱭ ᱜᱚᱲᱟ ᱨᱮ ᱚᱠᱟ ᱫᱚ ᱠᱷᱩᱱᱴᱟᱹᱣ ᱦᱤᱞᱳᱜ ᱯᱩᱡᱟᱹ ᱯᱟᱴ ᱦᱩᱭᱩᱜ ᱠᱟᱱᱟ᱾ ᱱᱚᱣᱟ ᱠᱚ ᱥᱟᱱᱟᱢ ᱵᱚᱞᱮ ᱥᱮᱫᱟᱭ ᱠᱷᱚᱱ ᱚᱠᱟ ᱦᱤᱡᱩᱜ ᱠᱟᱱ, ᱱᱚᱣᱟ ᱜᱮ ᱨᱩᱲᱦᱤ ᱯᱨᱚᱛᱷᱟ ᱫᱚ ᱠᱟᱱᱟ᱾ ᱟᱨ ᱚᱠᱟ ᱫᱚ ᱡᱚᱢ ᱧᱩ ᱨᱮᱭᱟᱜ ᱦᱚᱸ ᱚᱠᱟ ᱫᱚ ᱟᱵᱚᱣᱟᱜ ᱚᱠᱟ ᱢᱮᱱᱟᱜᱼᱟ, ᱢᱤᱫ ᱵᱟᱨ ᱦᱚᱲ ᱫᱚ ᱱᱚᱣᱟ ᱦᱚᱸᱠᱚ ᱢᱮᱱᱮᱫ ᱠᱟᱱᱟ, ᱨᱩᱲᱦᱤ ᱯᱨᱚᱛᱷᱟ ᱮᱱᱛᱮᱫ ᱥᱮᱫᱟᱭ ᱫᱚ ᱦᱚᱲ ᱦᱚᱯᱚᱱ ᱱᱚᱣᱟ ᱜᱚᱡ ᱰᱟᱝᱨᱟ ᱡᱤᱞ ᱦᱚᱸ ᱟᱹᱰᱤ ᱠᱟᱡᱟᱠ ᱵᱚᱱ ᱡᱚᱢᱮᱫ ᱠᱟᱱ ᱛᱟᱦᱮᱱᱟ᱾ ᱟᱨ ᱚᱱᱠᱟ ᱞᱮᱠᱟᱛᱮ ᱱᱚᱣᱟ ᱦᱚᱸ ᱨᱩᱲᱦᱤ ᱨᱮ ᱦᱤᱡᱩᱜ ᱠᱟᱱᱟ᱾ ᱦᱤᱡᱩᱜ ᱠᱟᱱ ᱜᱮᱭᱟ, ᱢᱮᱱᱠᱷᱟᱱ ᱱᱤᱛᱚᱜ ᱫᱚ ᱵᱟᱵᱚᱱ ᱡᱚᱢᱮᱫ ᱠᱟᱱᱟ᱾ ᱢᱮᱱᱠᱷᱟᱱ ᱥᱚᱢᱚᱭ ᱞᱮᱠᱟᱛᱮ ᱵᱟᱹᱭ ᱵᱟᱹᱭᱛᱮ ᱵᱚᱫᱚᱞᱚᱜ ᱦᱩᱭᱩᱜ ᱠᱟᱱᱟ, ᱥᱮ ᱵᱚᱫᱚᱞ ᱡᱟᱹᱨᱩᱲ ᱠᱟᱱ ᱜᱮᱭᱟ᱾ ᱪᱮᱫᱟᱜ ᱡᱮ ᱱᱤᱛᱚᱜ ᱱᱚᱣᱟ ᱜᱚᱡ ᱰᱟᱝᱨᱟ ᱡᱤᱞ ᱡᱚᱢ ᱨᱮᱭᱟᱜ ᱫᱚ ᱚᱠᱚᱭ ᱡᱚᱢ ᱫᱟ? ᱟᱞᱮ ᱥᱮᱫ ᱨᱮᱱ ᱫᱚ ᱵᱟᱠᱚ ᱡᱚᱢ ᱫᱟ, ᱟᱯᱮ ᱥᱮᱫ ᱨᱮᱱ ᱫᱚ ᱚᱠᱚᱭ ᱵᱟᱲᱟᱭ ᱮᱱᱛᱮ, ᱚᱱᱟ ᱫᱚ ᱵᱟᱹᱧ ᱵᱟᱰᱟᱭᱟ᱾ ᱢᱮᱱᱠᱷᱟᱱ ᱢᱤᱫ ᱵᱟᱨ ᱦᱚᱲ ᱤᱧ ᱥᱚᱸᱜᱮ ᱛᱚᱨᱠᱚ ᱠᱚ ᱢᱮᱱᱫᱟ, ᱱᱚᱣᱟ ᱦᱚᱸ ᱡᱚᱢ ᱦᱩᱭᱩᱜᱼᱟ, ᱨᱩᱲᱦᱤ ᱯᱨᱚᱛᱷᱟ ᱥᱮ ᱚᱠᱚᱭ ᱤᱧᱤᱧ ᱥᱮᱫᱟᱭ ᱮᱥᱮᱫ ᱫᱚ ᱢᱮᱭᱟ᱾ ᱛᱷᱚᱲᱟ ᱤᱧᱟᱹᱜ ᱠᱟᱛᱷᱟ ᱵᱟᱝ ᱢᱩᱪᱟᱹᱫ ᱠᱟᱱᱟ, ᱛᱷᱚᱲᱟ ᱱᱚᱣᱟ ᱨᱚᱲ ᱦᱚᱪᱚᱣᱟᱹᱧ ᱨᱮᱢ, ᱡᱮ ᱚᱠᱟ ᱫᱚ ᱥᱮᱫᱟᱭ ᱫᱚ ᱠᱤᱪᱨᱤᱡ ᱠᱷᱟᱹᱰᱩᱣᱟᱹᱜ ᱦᱚᱸ ᱠᱚᱢ ᱜᱮ ᱛᱟᱦᱮᱸ ᱠᱟᱱᱟ᱾ ᱚᱱᱠᱟ ᱞᱮᱠᱟᱛᱮ ᱥᱮᱫᱟᱭ ᱫᱚ ᱵᱷᱟᱜᱽᱣᱟ ᱰᱮᱸᱜᱟ ᱠᱟᱛᱮᱫ ᱥᱮ ᱱᱚᱝᱠᱟᱱᱟᱜ ᱠᱤᱪᱨᱤᱡ ᱚᱱᱠᱟᱱᱟᱜ ᱵᱟᱝ ᱛᱟᱦᱮᱸ ᱠᱟᱱᱟ, ᱱᱤᱛ ᱞᱮᱠᱟ ᱚᱠᱟ ᱵᱚᱱ ᱦᱚᱨᱚᱜ ᱵᱟᱸᱫᱮᱭᱮᱫ ᱠᱟᱱ᱾ ᱚᱱᱟ ᱞᱮᱠᱟᱛᱮ ᱩᱱ ᱡᱚᱠᱷᱟᱡ ᱫᱚ ᱚᱱᱠᱟ ᱠᱚᱢ ᱠᱤᱪᱨᱤᱡ ᱛᱮᱜᱮ ᱟᱵᱚ ᱵᱚᱱ ᱛᱟᱦᱮᱱ ᱠᱟᱱ ᱛᱟᱦᱮᱱᱟ᱾ ᱢᱮᱱᱠᱷᱟᱱ ᱱᱚᱣᱟ ᱦᱚᱸᱠᱚ ᱢᱮᱱᱫᱟ, ᱨᱩᱲᱦᱤ ᱯᱨᱚᱛᱷᱟᱢ ᱯᱟᱸᱡᱟᱭᱮᱫ ᱠᱷᱟᱡ ᱚᱱᱠᱟ ᱜᱮ ᱛᱟᱦᱮᱱ ᱢᱮ᱾ ᱢᱮᱱᱠᱷᱟᱡ ᱚᱱᱟ ᱫᱚ ᱪᱮᱫᱟᱜ ᱟᱫᱚ ᱱᱤᱛᱚᱜ ᱫᱚ ᱠᱩᱞᱟᱹᱣ ᱱᱟ ᱛᱷᱚᱝ, ᱠᱩᱞᱟᱹᱣ ᱮᱱ ᱠᱷᱟᱡ ᱫᱚ ᱚᱱᱟ ᱫᱚ ᱵᱟᱹᱭ ᱵᱟᱹᱭ ᱛᱮ ᱵᱚᱫᱚᱞ ᱡᱟᱹᱨᱩᱲ ᱠᱟᱱᱟ᱾ ᱡᱮᱞᱮᱠᱟ ᱯᱟᱹᱧᱪᱤ ᱯᱟᱲᱦᱟᱸᱰ ᱵᱟᱸᱫᱮ ᱥᱮ ᱯᱟᱹᱧᱪᱤ ᱰᱮᱸᱜᱟ, ᱱᱚᱣᱟ ᱠᱚ ᱫᱚ ᱱᱤᱛᱚᱜ ᱮᱱᱛᱮᱫ ᱵᱟᱹᱭ ᱵᱟᱹᱭ ᱛᱮ ᱱᱤᱛᱚᱜ ᱵᱚᱱ ᱤᱭᱟᱹ ᱠᱮᱫᱟ, ᱵᱷᱟᱜᱽᱣᱟ ᱠᱷᱚᱡ ᱫᱚ ᱱᱚᱛᱮ ᱰᱮᱸᱜᱟ ᱢᱚᱡᱽ ᱦᱩᱭᱱᱟ᱾ ᱟᱫᱚ ᱱᱚᱝᱠᱟ ᱞᱮᱠᱟᱛᱮ ᱵᱟᱹᱭ ᱵᱟᱹᱭ ᱛᱮ ᱟᱹᱨᱩ ᱯᱷᱮᱨᱟᱣ ᱡᱟᱹᱨᱩᱲ ᱠᱟᱱᱟ, ᱢᱮᱱᱠᱷᱟᱱ ᱚᱠᱟ ᱫᱚ ᱜᱚᱸᱰᱟ ᱠᱷᱚᱡ ᱚᱱᱟ ᱚᱪᱚᱜ ᱩᱛᱟᱹᱨ, ᱚᱱᱟ ᱫᱚ ᱵᱟᱝ ᱡᱟᱹᱨᱩᱲ ᱠᱟᱱᱟ᱾ ᱡᱮᱞᱮᱠᱟ ᱦᱤᱱᱫᱩ ᱥᱚᱢᱟᱡᱽ ᱨᱮᱦᱚᱸ, ᱦᱤᱱᱫᱩ ᱫᱷᱚᱨᱚᱢ ᱨᱮᱦᱚᱸ ᱚᱠᱟ ᱥᱚᱛᱤ ᱯᱨᱚᱛᱷᱟ ᱛᱟᱦᱮᱸ ᱠᱟᱱᱟ, ᱥᱚᱛᱤ ᱯᱨᱚᱛᱷᱟ ᱱᱚᱣᱟ ᱵᱟᱹᱲᱤᱡ ᱠᱷᱟᱹᱛᱤᱨ ᱛᱮ ᱚᱠᱟ ᱫᱚ ᱟᱡ ᱨᱮᱱ ᱡᱩᱨᱤ ᱵᱟᱵᱟᱭ ᱜᱚᱡ ᱞᱮᱱᱠᱷᱟᱱ ᱚᱠᱚᱭ ᱟᱡ ᱨᱮᱱ ᱟᱭᱳ ᱦᱚᱸᱠᱚ ᱨᱟᱯᱟᱜ ᱜᱚᱡᱮ ᱠᱟᱱ ᱛᱟᱦᱮᱱᱟ᱾ ᱛᱚ ᱱᱚᱣᱟ ᱦᱚᱸ ᱢᱤᱫᱴᱮᱱ ᱩᱱᱠᱩᱣᱟᱜ ᱯᱨᱚᱛᱷᱟ ᱛᱟᱦᱮᱸ ᱠᱟᱱᱟ᱾ ᱟᱨ ᱱᱚᱣᱟ ᱞᱟᱹᱜᱤᱫ ᱵᱟᱹᱲᱤᱡ ᱦᱩᱭᱩᱜ ᱠᱟᱱᱟ ᱪᱮᱫ, ᱩᱱᱤ ᱜᱚᱡ ᱮᱱᱛᱮ ᱱᱩᱭ ᱡᱤᱣᱮᱫ ᱦᱚᱲᱮᱢ ᱨᱟᱯᱟᱜ ᱜᱚᱡᱮᱭᱟ, ᱱᱚᱣᱟ ᱛᱚᱝ ᱢᱤᱫᱴᱮᱱ ᱟᱹᱰᱤ ᱢᱟᱨᱟᱝ ᱤᱭᱟᱹ ᱦᱩᱭᱩᱜ ᱠᱟᱱᱟ᱾ ᱛᱚ ᱱᱚᱣᱟ ᱞᱮᱠᱟᱨᱮ ᱨᱟᱡᱟᱨᱟᱢ ᱚᱠᱚᱭ ᱤᱭᱟᱹ ᱠᱟᱱᱟᱭ, ᱨᱟᱡᱟᱨᱟᱢ ᱢᱳᱦᱚᱱ ᱨᱟᱭ, ᱱᱩᱭ ᱱᱚᱣᱟᱭ ᱚᱪᱚᱜ ᱠᱮᱫᱟ᱾ ᱟᱨ ᱱᱚᱝᱠᱟ ᱞᱮᱠᱟᱛᱮ ᱚᱪᱚᱜ ᱠᱮᱫ ᱛᱮ ᱵᱚᱞᱮ ᱱᱚᱣᱟ ᱢᱤᱫᱴᱮᱡ ᱢᱚᱡᱽ ᱦᱩᱭᱱᱟ ᱥᱮ ᱡᱚᱛᱚ ᱦᱚᱲ ᱠᱚ ᱠᱩᱥᱤᱭᱮᱱᱟ᱾ ᱟᱫᱚ ᱱᱚᱣᱟ ᱦᱚᱸ ᱚᱠᱟ ᱥᱟᱱᱛᱟᱞᱟᱜ ᱚᱠᱟ ᱯᱨᱚᱛᱷᱟ ᱛᱮ ᱚᱠᱟ ᱵᱟᱹᱲᱤᱡᱟᱜ ᱢᱮᱱᱟᱜ ᱠᱷᱟᱡ, ᱚᱱᱟ ᱫᱚ ᱛᱷᱚᱲᱟ ᱟᱹᱨᱩ ᱯᱷᱮᱨᱟᱣ ᱡᱟᱹᱨᱩᱲ ᱠᱟᱱᱟ᱾ ᱟᱨ ᱢᱮᱱᱠᱷᱟᱡ ᱚᱠᱟ ᱜᱚᱸᱰᱟ ᱠᱷᱚᱡ, ᱡᱟᱲ ᱠᱷᱚᱡ ᱫᱚ ᱚᱱᱟ ᱫᱚ ᱵᱟᱝ ᱚᱪᱚᱜ ᱡᱟᱹᱨᱩᱲ ᱠᱟᱱᱟ᱾ ᱟᱫᱚ ᱦᱚᱸᱜᱼᱚᱭ ᱱᱚᱣᱟ ᱜᱮ ᱤᱧᱟᱹᱜ ᱢᱮᱱ ᱫᱚ᱾ ᱪᱚᱞᱚ, ᱴᱷᱤᱠ ᱜᱮᱭᱟ᱾ ᱛᱚ ᱢᱟᱱᱚᱡᱽ ᱫᱟ, ᱢᱟᱥᱮ ᱞᱟᱹᱭ ᱢᱮ, ᱟᱢ ᱱᱚᱣᱟ ᱨᱩᱲᱦᱤ ᱪᱮᱫ ᱠᱚ ᱢᱮᱛᱟᱜ ᱠᱟᱱᱟ, ᱱᱩᱭᱟᱜ ᱥᱟᱣᱟᱞ? ᱨᱩᱲᱤ ᱯᱨᱚᱛᱷᱟ᱾ ᱯᱨᱚᱛᱷᱟ, ᱟᱵᱚ ᱟᱹᱰᱤ ᱟᱸᱴ ᱵᱚᱱ ᱢᱮᱱᱟ ᱨᱩᱲᱤ ᱯᱨᱚᱛᱷᱟ ᱪᱮᱫ ᱠᱟᱱᱟ? ᱨᱩᱲᱤ ᱯᱨᱚᱛᱷᱟ ᱟᱵᱚ ᱚᱠᱟ ᱪᱟᱞᱟᱣ ᱦᱤᱡᱩᱜ ᱠᱟᱱ ᱛᱟᱵᱚᱱ, ᱮᱠᱮᱱ ᱱᱮᱜᱼᱮ ᱱᱤᱱᱟᱹᱜ ᱦᱟᱹᱨᱤᱡ ᱜᱮᱠᱚ ᱢᱮᱱᱟ, ᱚᱠᱟ ᱟᱵᱚ ᱵᱚᱱ ᱧᱮᱞ ᱟᱹᱜᱩ ᱟᱠᱟᱫ, ᱚᱠᱟ ᱟᱹᱰᱤ ᱫᱤᱱ ᱠᱷᱚᱡ ᱪᱟᱞᱟᱣ ᱦᱤᱡᱩᱜ ᱠᱟᱱ ᱨᱩᱲᱤ ᱯᱨᱚᱛᱷᱟ, ᱱᱚᱣᱟ ᱚᱠᱟ ᱪᱟᱞᱟᱣ ᱦᱤᱡᱩᱜ ᱠᱟᱱ, ᱱᱤᱭᱟᱹ ᱠᱟᱱᱟ ᱨᱩᱲᱤ ᱯᱨᱚᱛᱷᱟ ᱫᱚ᱾ ᱢᱮᱱᱠᱷᱟᱱ ᱱᱚᱣᱟ ᱨᱮᱭᱟᱜ ᱟᱨᱦᱚᱸ, ᱱᱚᱣᱟ ᱠᱷᱚᱱ ᱟᱨᱦᱚᱸ ᱠᱷᱟᱹᱸᱫᱽᱨᱤᱧ ᱢᱮᱱᱟᱜᱼᱟ ᱨᱩᱲᱤ ᱯᱨᱚᱛᱷᱟ ᱨᱮᱭᱟᱜ ᱵᱷᱮᱫ ᱠᱟᱛᱷᱟ᱾ ᱨᱩᱲᱤ ᱯᱨᱚᱛᱷᱟ ᱫᱚ ᱚᱱᱟ ᱠᱟᱱᱟ, ᱡᱮᱭᱥᱮ ᱟᱵᱚᱣᱟᱜ ᱥᱚᱢᱟᱡᱽ ᱨᱮ ᱚᱠᱟ ᱟᱹᱫ ᱠᱷᱚᱡ ᱪᱟᱞᱟᱣ ᱦᱤᱡᱩᱜ ᱠᱟᱱ, ᱚᱠᱟᱴᱟᱜ ᱦᱚᱨ ᱨᱮᱵᱚᱱ ᱥᱟᱵ ᱠᱮᱫᱟ, ᱚᱠᱟᱴᱟᱜ ᱵᱚᱱ ᱧᱟᱢ ᱠᱮᱫᱟ, ᱧᱟᱢ ᱧᱟᱢ ᱠᱟᱛᱮ ᱛᱤᱱᱟᱹᱜ ᱦᱟᱹᱨᱤᱡ ᱪᱚᱵᱚᱱ ᱪᱟᱞᱟᱣᱱᱟ, ᱚᱱᱟ ᱵᱚᱱ ᱟᱲᱟᱜ ᱜᱤᱰᱤ ᱠᱟᱫᱟ᱾ ᱯᱷᱤᱨ ᱟᱨᱦᱚᱸ ᱚᱠᱟᱴᱟᱜ ᱪᱚᱵᱚᱱ ᱧᱟᱢ ᱠᱮᱫᱟ, ᱚᱱᱟ ᱛᱤᱱᱟᱹᱜ ᱨᱮ ᱪᱚᱵᱚᱱ ᱪᱟᱞᱟᱣᱱᱟ᱾ ᱢᱟᱱ ᱞᱤᱭᱟ ᱤᱧ ᱢᱮᱱᱟ, ᱱᱚᱰᱮ ᱠᱷᱚᱱ ᱪᱟᱞᱟᱜ ᱠᱟᱱᱟ, ᱵᱷᱟᱜᱚᱞᱯᱩᱨᱮᱢ ᱪᱟᱞᱟᱜᱼᱟ, ᱟᱢᱟᱜ ᱵᱷᱟᱜᱚᱞᱯᱩᱨ ᱪᱟᱞᱟᱜ ᱨᱮᱭᱟᱜ ᱦᱚᱨ ᱠᱟᱱ ᱛᱟᱢᱟ, ᱪᱟᱞᱟᱜ ᱠᱟᱱᱟᱢ ᱱᱚᱝᱠᱟ᱾ ᱱᱚᱰᱮ ᱠᱷᱚᱱ ᱮᱢ ᱪᱟᱞᱟᱣᱱᱟ, ᱱᱚᱛᱮ ᱨᱮᱢ ᱫᱮᱡ ᱮᱱᱟ, ᱴᱮᱢᱯᱩ ᱨᱮᱢ ᱫᱮᱡ ᱮᱱᱟ᱾ ᱴᱮᱢᱯᱩᱢ ᱧᱟᱢ ᱠᱮᱫᱟ, ᱴᱮᱢᱯᱩ ᱨᱮᱢ ᱫᱮᱡ ᱮᱱᱟ᱾ ᱴᱮᱢᱯᱩ ᱨᱮ ᱫᱮᱡ ᱠᱟᱛᱮ ᱟᱢᱮᱢ ᱪᱟᱞᱟᱣᱱᱟ ᱜᱷᱚᱨᱤ ᱪᱚᱠ, ᱚᱸᱰᱮ ᱞᱟᱹᱴᱩ ᱵᱟᱥ ᱮᱢ ᱥᱟᱵ ᱠᱮᱫᱟ, ᱱᱚᱣᱟᱢ ᱟᱲᱟᱜ ᱜᱤᱰᱤ ᱠᱟᱫᱟ᱾ ᱟᱨ ᱱᱚᱰᱮ ᱞᱟᱹᱴᱩ ᱵᱟᱥ ᱨᱮ ᱫᱮᱡ ᱠᱟᱛᱮ ᱟᱢ ᱯᱤᱨ ᱯᱟᱹᱭᱛᱤᱢ ᱪᱟᱞᱟᱣᱱᱟ᱾ ᱯᱤᱨ ᱯᱟᱹᱭᱛᱤ ᱨᱮ ᱪᱟᱞᱟᱣ ᱠᱟᱛᱮ ᱯᱷᱤᱨ ᱚᱱᱟ ᱵᱟᱥ ᱦᱚᱸᱢ ᱟᱲᱟᱜ ᱠᱮᱫᱟ᱾ ᱚᱱᱟᱢ ᱟᱲᱟᱜ ᱜᱤᱰᱤ ᱠᱟᱛᱮ ᱟᱢ ᱴᱨᱮᱱ ᱨᱮᱢ ᱫᱮᱡ ᱮᱱᱟ᱾ ᱴᱨᱮᱱ ᱨᱮ ᱫᱮᱡ ᱠᱟᱛᱮ ᱯᱷᱤᱨ ᱟᱢ ᱦᱟᱸᱰᱮ ᱛᱚᱵ ᱟᱢ ᱵᱷᱟᱜᱚᱞᱯᱩᱨᱮᱢ ᱛᱤᱭᱟᱹᱜᱟ᱾ ᱢᱮᱱᱠᱷᱟᱱ ᱟᱵᱚ ᱩᱱᱟᱹᱜ ᱡᱷᱟᱹᱞ ᱠᱷᱚᱡ ᱦᱟᱸᱰᱮ ᱥᱟᱯᱷᱟᱨ ᱦᱤᱡᱩᱜ ᱨᱮ ᱟᱵᱚ ᱦᱚᱨ ᱨᱮ ᱪᱮᱫ ᱠᱚ ᱥᱚᱢᱚᱥᱭᱟ ᱦᱩᱭᱱᱟ, ᱚᱱᱟ ᱥᱚᱢᱚᱥᱭᱟ ᱦᱤᱥᱟᱹᱵ ᱛᱮ ᱦᱚᱨ ᱨᱮ ᱪᱮᱫ ᱠᱚᱵᱚᱱ ᱪᱤᱠᱟ ᱠᱮᱫᱟ, ᱚᱠᱟᱴᱟᱜ ᱵᱚᱱ ᱥᱟᱵ ᱠᱮᱫᱟ, ᱚᱠᱟᱴᱟᱜ ᱵᱤᱪ ᱨᱮ ᱟᱨᱦᱚᱸ ᱵᱚᱱ ᱟᱲᱟᱜ ᱜᱤᱰᱤ ᱠᱟᱫᱟ, ᱟᱨᱦᱚᱸ ᱱᱤᱛ ᱚᱠᱟ ᱴᱷᱮᱡ ᱵᱚᱱ ᱦᱮᱡ ᱟᱠᱟᱱᱟ᱾ ᱢᱮᱱᱠᱷᱟᱱ ᱱᱚᱣᱟ ᱚᱠᱟ ᱦᱚᱨ ᱨᱮᱵᱚᱱ ᱧᱟᱢ ᱠᱮᱫ, ᱱᱚᱣᱟ ᱫᱚ ᱨᱩᱲᱤ ᱯᱟᱨᱛᱷᱟ ᱵᱟᱝ ᱠᱟᱱᱟ᱾ ᱨᱩᱲᱤ ᱯᱟᱨᱛᱷᱟ ᱫᱚ ᱚᱱᱟ ᱠᱟᱱᱟ, ᱚᱠᱟ ᱫᱚᱠᱚ ᱟᱹᱜᱤᱞ ᱦᱟᱯᱲᱟᱢ, ᱮᱱᱛᱮ ᱟᱵᱚᱨᱮᱱ ᱠᱚ ᱞᱟᱹᱭ ᱟᱹᱜᱩ ᱟᱠᱟᱫ ᱠᱟᱛᱷᱟ᱾ ᱚᱱᱮ ᱚᱠᱟ ᱫᱚ, ᱚᱱᱮ ᱠᱚ ᱢᱮᱱ ᱠᱮᱫ, ᱚᱠᱟ ᱫᱚ ᱫᱷᱚᱨᱚᱢ ᱫᱷᱚᱨᱚᱢ ᱵᱚᱱ ᱵᱤᱪᱟᱹᱨᱟ, ᱟᱵᱚᱣᱟᱜ ᱱᱚᱣᱟ ᱥᱚᱢᱟᱡᱽ ᱪᱟᱞᱟᱣ ᱵᱮᱱᱟᱣ ᱞᱟᱹᱜᱤᱫ ᱪᱮᱫ ᱪᱮᱫ ᱠᱚ ᱱᱤᱭᱚᱢ ᱵᱚᱱ ᱵᱮᱣᱦᱟᱨᱟ, ᱚᱱᱟ ᱠᱚ ᱵᱮᱱᱟᱣ ᱠᱮᱫᱟ᱾ ᱚᱸᱰᱮ ᱠᱚ ᱫᱩᱲᱩᱵ ᱞᱮᱱᱟ, ᱮᱭᱟᱭ ᱥᱤᱧ ᱮᱭᱟᱭ ᱧᱤᱫᱟᱹ ᱠᱚ ᱫᱩᱲᱩᱵ ᱞᱮᱱᱟ᱾ ᱟᱨ ᱚᱸᱰᱮ ᱠᱚ ᱟᱪᱟᱨ ᱞᱮᱫᱟ ᱠᱚ, ᱵᱤᱪᱟᱹᱨ ᱞᱮᱫᱟ ᱠᱚ᱾ ᱢᱮᱱᱟᱠᱚ ᱚᱸᱰᱮ ᱢᱤᱫᱴᱮᱱ ᱠᱮᱨᱚ ᱰᱟᱹᱰᱤ ᱫᱟᱜ ᱛᱟᱦᱮᱸ ᱠᱟᱱᱟ, ᱚᱱᱟ ᱠᱚ ᱧᱩ ᱟᱸᱡᱮᱫ ᱞᱮᱫᱟ ᱚᱱᱟ ᱵᱤᱪᱟᱹᱨ ᱡᱚᱠᱷᱮᱡ᱾ ᱟᱨ ᱥᱟᱶᱛᱮ ᱚᱸᱰᱮ ᱞᱩᱯᱩᱛᱤᱭᱟᱹᱝ ᱜᱷᱟᱥ ᱛᱟᱦᱮᱸ ᱠᱟᱱᱟ, ᱚᱱᱟ ᱠᱚ ᱫᱩᱲᱩᱵ ᱦᱮᱲ ᱞᱮᱫᱟ᱾ ᱟᱫᱚ ᱚᱸᱰᱮ ᱚᱠᱟ ᱠᱚ ᱵᱤᱪᱟᱹᱨ ᱞᱮᱫ ᱟᱨ ᱚᱠᱟ ᱚᱱᱟ ᱵᱤᱪᱟᱹᱨ, ᱢᱤᱢᱤᱫ ᱜᱚᱴᱮᱡ ᱵᱤᱪᱟᱹᱨ ᱨᱮ ᱚᱱᱟ ᱠᱚ ᱯᱚᱨᱤᱪᱷᱟ ᱞᱮᱫ᱾ ᱢᱤᱫ ᱞᱟᱦᱟᱧ ᱚᱱᱟᱧ ᱠᱮᱪᱮᱫ ᱢᱮᱭᱟ᱾ ᱪᱮᱫ ᱚᱱᱟ ᱠᱚ ᱠᱮᱨᱚ ᱰᱟᱹᱰᱤ ᱫᱟᱜ ᱠᱚ ᱧᱩ ᱞᱮᱫᱟ, ᱞᱩᱯᱩᱛᱤᱭᱟᱹ ᱜᱷᱟᱥ ᱠᱚ ᱫᱩᱲᱩᱵ ᱪᱮᱰᱮ ᱞᱮᱫᱟ, ᱵᱟᱦᱟ ᱛᱩᱞᱟᱹᱢ ᱠᱚ ᱩᱱᱩᱢ ᱞᱮᱫᱟ, ᱜᱩᱲᱜᱩ ᱫᱷᱤᱨᱤ ᱠᱚ ᱪᱟᱯᱮ ᱞᱮᱫᱟ᱾ ᱪᱮᱫ ᱚᱱᱟ ᱠᱷᱚᱡ ᱞᱟᱦᱟ ᱫᱚ ᱨᱩᱲᱦᱤ ᱯᱨᱚᱛᱷᱟ ᱫᱚ ᱵᱟᱠᱚ ᱢᱟᱱᱟᱣ ᱟᱹᱜᱩᱭᱮᱫ ᱠᱟᱱ ᱛᱟᱦᱮᱱᱟ ᱥᱮ ᱪᱮᱫ ᱞᱮᱠᱟ ᱟᱢᱟᱜ ᱵᱟᱰᱟᱭ ᱞᱮᱠᱟᱛᱮ? ᱥᱮ ᱤᱱᱟᱹ ᱛᱟᱭᱚᱢ ᱠᱷᱚᱡ ᱜᱮᱠᱚ ᱢᱟᱱᱟᱣᱮᱫ ᱠᱟᱱᱟ? ᱤᱧᱟᱹᱜ ᱵᱟᱰᱟᱭ ᱞᱮᱠᱟᱛᱮ ᱥᱮ ᱚᱱᱟ ᱠᱚ ᱞᱟᱹᱭ ᱟᱠᱟᱫ ᱞᱮᱠᱟᱛᱮ ᱟᱨ ᱤᱧᱟᱹᱜ ᱚᱠᱟᱧ ᱜᱟᱱᱰᱚᱱ ᱟᱠᱟᱫ ᱚᱱᱟᱨᱮ, ᱚᱱᱟ ᱦᱤᱥᱟᱹᱵ ᱛᱮᱧ ᱞᱟᱹᱭᱮᱫ ᱠᱟᱱᱟ᱾ ᱚᱱᱛᱮ ᱫᱚ ᱦᱚᱲ ᱦᱚᱯᱚᱱ ᱥᱮ ᱢᱟᱱᱣᱟ ᱠᱚ ᱚᱱᱛᱮ ᱫᱚ ᱡᱟᱦᱟᱱ ᱱᱤᱭᱚᱢ ᱵᱮᱣᱦᱟᱨ ᱠᱚᱫᱚ ᱵᱟᱝ ᱛᱟᱦᱮᱸ ᱠᱟᱱ ᱛᱟᱠᱚᱣᱟ᱾ ᱚᱸᱰᱮ ᱫᱚᱠᱚ ᱟᱠᱚ ᱱᱚᱣᱟ ᱪᱟᱞᱟᱣ ᱵᱟᱱᱟᱣ ᱞᱟᱹᱜᱤᱫ ᱪᱤᱠᱟᱹᱛᱮ ᱱᱚᱣᱟ ᱟᱵᱚᱣᱟᱜ ᱥᱚᱝᱥᱟᱨ ᱥᱮ ᱟᱵᱚ ᱱᱤᱱᱟᱹᱜ ᱢᱮᱱᱟᱜ ᱵᱚᱱᱟ, ᱯᱚᱨᱤᱵᱟᱨ ᱥᱮ ᱦᱚᱲ ᱵᱚᱱ ᱵᱟᱲᱦᱟᱣᱱᱟ, ᱟᱵᱚ ᱚᱠᱟ ᱞᱮᱠᱟ ᱛᱮᱵᱚᱱ ᱪᱟᱞᱟᱣ ᱵᱮᱱᱟᱜᱼᱟ, ᱢᱤᱫ ᱱᱤᱭᱚᱢ ᱟᱨ ᱵᱮᱣᱦᱟᱨ ᱟᱨ ᱥᱮ ᱠᱟᱹᱱᱩᱱ ᱟᱵᱚ ᱛᱟᱞᱟᱨᱮ ᱟᱪᱟᱨ ᱟᱨ ᱵᱤᱪᱟᱹᱨ, ᱡᱟᱦᱟᱸᱭ ᱥᱚᱸᱜᱮ ᱟᱞᱚ ᱩᱱᱮᱥ ᱵᱤᱥᱩ ᱥᱮ ᱢᱚᱡᱽ ᱥᱩᱞᱩᱠ ᱛᱮᱵᱚᱱ ᱛᱟᱦᱮᱱ, ᱚᱱᱟ ᱞᱟᱹᱜᱤᱫ ᱛᱮ ᱨᱟᱭ ᱨᱤᱛ ᱚᱸᱰᱮ ᱠᱚ ᱵᱮᱱᱟᱣ ᱞᱮᱫᱟ᱾ ᱢᱟᱱᱮ ᱢᱤᱫ ᱞᱮᱠᱟᱛᱮ ᱥᱚᱝᱵᱤᱫᱷᱟᱱ ᱠᱚ ᱵᱮᱱᱟᱣ ᱠᱮᱫᱟ᱾ ᱥᱚᱝᱵᱤᱫᱷᱟᱱ ᱚᱸᱰᱮ ᱠᱚ ᱵᱮᱱᱟᱣ ᱠᱮᱫᱟ᱾ ᱵᱚᱞᱮ ᱟᱵᱚ ᱦᱚᱲ ᱦᱚᱯᱚᱱ ᱪᱮᱫ ᱞᱮᱠᱟ ᱛᱮᱵᱚᱱ ᱪᱟᱞᱟᱣ ᱵᱚᱱᱟ᱾ ᱢᱤᱢᱤᱫ ᱜᱚᱴᱮᱡ ᱵᱤᱪᱟᱹᱨ ᱨᱮ, ᱚᱠᱟ ᱢᱤᱢᱤᱫ ᱜᱚᱴᱮᱡ ᱠᱟᱹᱱᱩᱱ ᱨᱮ ᱱᱤᱭᱟᱹ ᱠᱚ, ᱚᱱᱟ ᱠᱚ ᱯᱚᱨᱤᱪᱷᱟ ᱞᱮᱫᱟ, ᱵᱚᱞᱮ ᱱᱚᱣᱟ ᱟᱵᱚᱣᱟᱜ ᱥᱟᱹᱨᱤ ᱠᱟᱱᱟ ᱥᱮ ᱵᱟᱝ ᱠᱟᱱᱟ, ᱚᱱᱟ ᱯᱚᱨᱤᱪᱷᱟ ᱧᱮᱞ ᱞᱟᱹᱜᱤᱫ᱾ ᱡᱩᱫᱤ ᱥᱟᱹᱨᱤ ᱠᱟᱱ ᱛᱟᱵᱚᱱ ᱠᱷᱟᱡ, ᱚᱱᱟ ᱞᱟᱹᱜᱤᱫ ᱛᱮ ᱚᱱᱮ ᱜᱩᱲᱜᱩ ᱫᱷᱤᱨᱤ ᱠᱚ ᱪᱟᱢᱯᱤᱞ ᱦᱚᱪᱚ ᱞᱮᱫᱟ᱾ ᱡᱩᱫᱤ ᱥᱟᱹᱨᱤ ᱠᱟᱱ ᱠᱷᱟᱡ, ᱟᱹᱰᱤ ᱩᱛᱟᱹᱨ ᱚᱸᱰᱮ ᱱᱚᱝᱠᱟ ᱦᱚᱸ ᱵᱮᱱᱟᱣ ᱞᱮᱱᱟ, ᱚᱠᱟ ᱫᱚ ᱜᱟᱞᱟᱛ ᱦᱚᱸᱠᱚ ᱵᱮᱱᱟᱣ ᱞᱮᱫᱟ᱾ ᱚᱱᱟ ᱜᱟᱞᱟᱛᱟᱜ ᱨᱮ ᱚᱱᱟ ᱜᱩᱲᱜᱩ ᱫᱷᱤᱨᱤ ᱵᱟᱝ ᱪᱟᱢᱯᱤᱞ ᱞᱮᱱᱟ᱾ ᱟᱨ ᱚᱸᱰᱮ ᱠᱚ ᱯᱚᱨᱤᱪᱷᱟ ᱞᱮᱫᱟ, ᱚᱱᱟ ᱤᱭᱟᱹᱛᱮ ᱚᱱᱟ ᱚᱠᱟᱴᱟᱜ ᱥᱟᱹᱨᱤ ᱥᱟᱹᱨᱤ ᱫᱚ ᱛᱟᱦᱮᱸᱭᱮᱱᱟ, ᱚᱱᱟ ᱠᱚ ᱚᱸᱰᱮ ᱠᱚ ᱵᱮᱱᱟᱣ ᱠᱮᱫᱟ, ᱚᱱᱟ ᱥᱚᱝᱵᱤᱫᱷᱟᱱ ᱠᱚ ᱵᱮᱱᱟᱣ ᱠᱮᱫᱟ᱾ ᱟᱫᱚ ᱚᱸᱰᱮ ᱚᱠᱟ ᱥᱚᱝᱵᱤᱫᱷᱟᱱ ᱠᱚ ᱵᱮᱱᱟᱣ ᱞᱮᱫ, ᱚᱱᱮ ᱚᱱᱟ ᱠᱟᱱᱟ ᱨᱩᱲᱤ ᱯᱨᱚᱛᱷᱟ ᱫᱚ᱾ ᱟᱪᱪᱷᱟ, ᱴᱷᱤᱠ ᱜᱮᱭᱟ, ᱱᱚᱜᱼᱚᱭ ᱨᱩᱲᱤ ᱯᱨᱚᱛᱷᱟ ᱵᱚᱱ ᱟᱸᱡᱚᱢ ᱠᱮᱫᱟ ᱱᱚᱜᱼᱚᱭ ᱵᱟᱨ ᱦᱚᱲ ᱴᱷᱮᱱ᱾ ᱱᱤᱛᱚᱜ ᱫᱚ ᱥᱟᱨᱱᱟ ᱫᱷᱚᱨᱚᱢ ᱠᱚᱲᱟ ᱱᱩᱭ ᱨᱩᱲᱤ ᱯᱨᱚᱛᱷᱟ ᱨᱮᱭᱟᱜ ᱰᱤᱯᱷᱤᱱᱮᱥᱚᱱ ᱮᱢᱟ᱾ ᱪᱮᱫ ᱠᱟᱱᱟ ᱨᱩᱲᱤ ᱯᱨᱚᱛᱷᱟ? ᱢᱟᱥᱮ ᱞᱟᱹᱭ ᱢᱮ᱾ ᱟᱢ ᱟᱹᱰᱤ ᱮᱱᱟᱱ ᱠᱷᱚᱱ ᱢᱮᱱᱫᱟ ᱟᱹᱨᱤᱪᱟᱹᱞᱤ ᱚᱸᱰᱮ ᱵᱟᱝ ᱞᱮᱠᱟ, ᱦᱟᱱᱟ ᱠᱟᱱᱟ ᱱᱚᱣᱟ, ᱞᱟᱹᱭ ᱢᱮᱥᱮ ᱨᱩᱲᱤ ᱯᱨᱚᱛᱷᱟ᱾ ᱨᱩᱲᱤ ᱯᱨᱚᱛᱷᱟ ᱫᱚ ᱱᱚᱣᱟ ᱠᱟᱱ ᱜᱮᱭᱟ, ᱡᱟᱦᱟᱸ ᱟᱵᱚ ᱚᱱᱮ ᱱᱩᱠᱤᱱ ᱠᱤᱱ ᱞᱟᱹᱭ ᱠᱮᱫ ᱞᱮᱠᱟ, ᱟᱵᱚ ᱟᱹᱰᱤ ᱫᱤᱱ ᱠᱷᱚᱱ ᱟᱵᱚᱣᱟᱜ ᱱᱤᱛᱤ ᱱᱤᱭᱚᱢ ᱡᱟᱦᱟᱸ ᱵᱚᱱ ᱢᱟᱱᱟᱣ ᱵᱟᱛᱟᱣ ᱟᱹᱜᱩᱭᱮᱫ ᱠᱟᱱᱟ ᱥᱮ, ᱟᱵᱚᱨᱮᱱ ᱯᱟᱹᱦᱤᱞ ᱥᱮᱫᱟᱭ ᱠᱷᱚᱱ ᱟᱵᱚᱨᱮᱱ ᱟᱹᱜᱤᱞ ᱦᱟᱯᱲᱟᱢ ᱠᱚ ᱢᱟᱱᱟᱣ ᱵᱟᱛᱟᱣ ᱟᱹᱜᱩᱭᱮᱫ ᱠᱟᱱᱟ᱾ ᱟᱫᱚ ᱱᱚᱣᱟ ᱠᱟᱱ ᱜᱮᱭᱟ ᱨᱩᱲᱤ ᱯᱨᱚᱛᱷᱟ ᱫᱚ, ᱱᱚᱣᱟ ᱠᱚ ᱢᱮᱛᱟᱜ ᱠᱟᱱᱟ᱾ ᱟᱫᱚ ᱱᱚᱣᱟ ᱜᱮ ᱛᱮᱦᱮᱧ ᱟᱵᱚ ᱮᱴᱟᱜ ᱥᱮᱫ ᱵᱚᱱ ᱜᱟᱸᱡᱮᱲ ᱤᱫᱤᱭᱮᱫ ᱠᱟᱱᱟ ᱱᱟᱦᱟᱜ, ᱱᱚᱣᱟ ᱠᱚ ᱪᱮᱫ ᱠᱚ ᱢᱮᱛᱟᱜ ᱠᱟᱱᱟ, ᱵᱟᱵᱚᱱ ᱪᱟᱞᱟᱣ ᱵᱟᱱᱟᱣᱮᱫ ᱠᱟᱱᱟ᱾ ᱟᱫᱚ ᱠᱟᱦᱱᱟ ᱠᱟ ᱢᱚᱛᱞᱚᱵ ᱠᱟᱱᱟ ᱵᱚᱞᱮ ᱨᱩᱲᱤ ᱯᱨᱚᱛᱷᱟ ᱱᱤᱛᱚᱜ ᱡᱟᱦᱟᱸ ᱠᱚ ᱵᱮᱱᱟᱣ ᱠᱮᱫᱟ, ᱱᱩᱭ ᱢᱚᱱᱳᱡᱽ ᱫᱟᱭ ᱢᱮᱱ ᱠᱮᱫᱟ, ᱚᱸᱰᱮ ᱠᱚ ᱵᱮᱱᱟᱣ ᱠᱮᱫᱟ ᱠᱚ, ᱵᱤᱪᱟᱹᱨ ᱠᱮᱫᱟ ᱠᱚ, ᱯᱚᱨᱤᱪᱷᱟ ᱠᱟᱛᱮ ᱠᱚ ᱵᱮᱱᱟᱣ ᱠᱮᱫᱟ, ᱱᱚᱝᱠᱟ ᱥᱮ ᱱᱚᱝᱠᱟ ᱞᱮᱠᱟᱛᱮ ᱟᱵᱚᱣᱟᱜ ᱛᱮ ᱱᱟᱭ ᱱᱟᱯᱟᱭ ᱡᱚᱛᱚ ᱟᱵᱚᱣᱟᱜ ᱢᱟᱱᱮ ᱟᱹᱨᱤᱪᱟᱹᱞᱤ, ᱥᱩᱠ ᱥᱟᱱᱛᱤ, ᱨᱩᱣᱟᱹ ᱦᱟᱹᱥᱩ ᱠᱚᱵᱚᱱ ᱵᱟᱧᱪᱟᱜᱼᱟ, ᱱᱚᱣᱟ ᱨᱮ ᱡᱚᱛᱚ ᱠᱚ ᱵᱮᱱᱟᱣ ᱠᱮᱫᱟ ᱠᱚ᱾ ᱵᱮᱱᱟᱣ ᱠᱮᱫᱟ ᱠᱚ, ᱵᱤᱰᱟᱹᱣ ᱠᱮᱫᱟ ᱠᱚ, ᱚᱱᱠᱟ ᱞᱮᱠᱟ ᱠᱚ ᱵᱮᱱᱟᱣ ᱠᱮᱫᱟ᱾ ᱢᱮᱱᱠᱷᱟᱱ ᱱᱤᱛᱚᱜ ᱛᱚ ᱵᱚᱱ ᱵᱤᱪᱟᱹᱨ ᱠᱮᱭᱟ, ᱡᱟᱦᱟᱸ ᱟᱵᱚ ᱵᱚᱱ ᱞᱟᱹᱭ ᱠᱮᱫᱟ, ᱵᱟᱹᱲᱤᱡᱟᱜ ᱵᱚᱱ ᱡᱤᱠᱨᱟᱹ ᱠᱮᱫᱟ, ᱱᱚᱝᱠᱟ ᱦᱩᱭᱩᱜ ᱠᱟᱱᱟ, ᱱᱚᱝᱠᱟ᱾ ᱛᱚᱵᱮ ᱪᱮᱫ ᱱᱤᱛᱚᱜ ᱥᱟᱣᱟᱞ ᱨᱟᱠᱟᱵ ᱠᱟᱱᱟ ᱟᱯᱮ ᱯᱩᱱ ᱦᱚᱲ ᱴᱷᱮᱡ, ᱵᱚᱞᱮ ᱪᱮᱫ ᱱᱤᱛᱚᱜ ᱚᱱᱠᱟ ᱟᱨᱦᱚᱸ ᱫᱩᱲᱩᱵ ᱨᱩᱣᱟᱹᱲᱚᱜ ᱡᱟᱹᱨᱩᱲ ᱠᱟᱱᱟ ᱥᱮ ᱵᱟᱝ ᱡᱟᱹᱨᱩᱲ ᱠᱟᱱᱟ? ᱵᱟᱹᱵᱩ ᱫᱷᱚᱱ ᱫᱟ, ᱢᱟᱥᱮ ᱞᱟᱹᱭ ᱢᱮ᱾ ᱱᱚᱣᱟ ᱠᱚ ᱵᱮᱵᱚᱥᱛᱷᱟ ᱚᱠᱟ ᱵᱟᱹᱲᱤᱡᱚᱜ ᱠᱟᱱᱟ, ᱧᱮᱞᱮᱫ ᱠᱟᱱᱟ ᱵᱚᱱ, ᱱᱚᱣᱟ ᱠᱚ ᱟᱪᱟᱨ ᱵᱤᱪᱟᱹᱨ ᱞᱟᱹᱜᱤᱫ ᱫᱩᱲᱩᱵ ᱨᱩᱣᱟᱹᱲᱚᱜ ᱡᱟᱹᱨᱩᱲ ᱠᱟᱱᱟ ᱥᱮ ᱵᱟᱝ ᱠᱟᱱᱟ? ᱠᱚ ᱵᱟᱹᱭᱥᱤ ᱞᱮᱫᱟ ᱠᱚ, ᱚᱱᱟ ᱱᱤᱭᱚᱢ ᱠᱟᱹᱱᱩᱱ ᱚᱠᱟ ᱠᱚ ᱵᱟᱸᱫᱷᱟᱣ ᱟᱠᱟᱫ, ᱚᱱᱟᱜᱮ ᱡᱚᱜᱟᱣ ᱡᱚᱛᱚᱱ ᱦᱩᱭᱩᱜ ᱡᱟᱹᱨᱩᱲ ᱠᱟᱱᱟ᱾ ᱪᱮᱫᱟᱜ ᱡᱮ ᱱᱚᱜᱼᱚᱭ ᱚᱠᱚᱭ ᱟᱹᱰᱤ ᱟᱭᱢᱟ ᱢᱮᱱᱟᱜ ᱠᱚᱣᱟ, ᱟᱭᱢᱟ ᱥᱚᱢᱟᱡᱽ ᱨᱮᱱ, ᱦᱤᱱᱫᱩ ᱥᱚᱢᱟᱡᱽ, ᱢᱩᱥᱞᱤᱢ ᱥᱚᱢᱟᱡᱽ, ᱥᱟᱶᱛᱮ ᱚᱠᱚᱭ ᱮᱴᱟᱜ ᱮᱴᱟᱜ ᱟᱨᱦᱚᱸ ᱤᱥᱟᱹᱭ ᱥᱚᱢᱟᱡᱽ᱾ ᱤᱥᱟᱹᱭ ᱥᱚᱢᱟᱡᱽ, ᱱᱩᱠᱩ ᱟᱠᱚᱣᱟᱜ ᱫᱷᱚᱨᱚᱢ, ᱟᱠᱚᱣᱟᱜ ᱱᱤᱭᱚᱢ, ᱟᱠᱚᱣᱟᱜ ᱯᱩᱡᱟᱹ ᱯᱟᱴ ᱨᱮᱭᱟᱜ ᱚᱠᱟ ᱱᱤᱭᱚᱢ ᱟᱹᱨᱤ ᱠᱟᱱᱟ, ᱥᱟᱶᱛᱮ ᱟᱠᱚᱣᱟᱜ ᱪᱮᱫ ᱠᱚ ᱠᱟᱱᱟ, ᱚᱱᱟ ᱫᱷᱚᱨᱚᱢ ᱟᱫᱷᱟᱨ ᱛᱮ ᱩᱱᱠᱩ ᱟᱠᱚ ᱠᱚ ᱵᱟᱧᱪᱟᱣᱮᱫ ᱠᱟᱱᱟ᱾ ᱟᱠᱚ ᱟᱹᱰᱤ ᱢᱚᱱᱮ ᱞᱟᱜᱟᱣ ᱠᱟᱛᱮ ᱠᱚ ᱤᱭᱟᱹᱭᱮᱫᱟ᱾ ᱪᱮᱫᱟᱜ ᱡᱮ ᱢᱩᱥᱞᱤᱢ ᱥᱚᱢᱟᱡᱽ ᱨᱮᱱ ᱦᱚᱸᱢ ᱧᱮᱞ ᱠᱚᱣᱟ ᱡᱮ ᱚᱠᱟ ᱥᱚᱢᱚᱭ ᱦᱩᱭ ᱞᱮᱱ ᱠᱷᱟᱡ ᱠᱚ ᱩᱱᱠᱩ ᱠᱚ ᱟᱡᱟᱱ ᱠᱚ ᱮᱦᱚᱵᱚᱜᱼᱟ᱾ ᱱᱚᱛᱮ ᱦᱚᱸ ᱯᱟᱥᱮᱡ ᱢᱮᱱᱟᱜ ᱠᱚᱜᱮᱭᱟ᱾ ᱟᱨ ᱩᱱᱠᱩ ᱠᱚ ᱟᱡᱟᱱᱟ᱾ ᱦᱤᱱᱫᱩ ᱥᱚᱢᱟᱡᱽ ᱨᱮᱱ ᱦᱚᱸ ᱠᱤᱨᱛᱚᱱ ᱦᱩᱭᱩᱜᱼᱟ, ᱪᱮᱫ ᱦᱩᱭᱩᱜᱼᱟ, ᱮᱢᱟᱱ ᱛᱮᱭᱟᱜ ᱚᱱᱠᱟᱱ᱾ ᱞᱟᱹᱴᱩ ᱞᱟᱹᱴᱩ ᱱᱚᱝᱠᱟᱱᱟᱜ ᱯᱨᱳᱜᱨᱟᱢ ᱠᱚ ᱤᱭᱟᱹᱭᱮᱫᱟ᱾ ᱤᱥᱟᱹᱭ ᱫᱷᱚᱨᱚᱢ ᱚᱠᱚᱭ ᱢᱟᱱᱟᱣ, ᱩᱱᱠᱩ ᱦᱚᱸ ᱟᱠᱚᱣᱟᱜ ᱚᱱᱠᱟᱱᱟᱜ ᱯᱨᱳᱜᱨᱟᱢ ᱦᱩᱭᱩᱜ ᱠᱟᱱᱟ, ᱟᱹᱰᱤ ᱟᱭᱢᱟ ᱦᱚᱲ ᱠᱚ ᱪᱟᱞᱟᱜ ᱠᱟᱱᱟ ᱟᱨ ᱟᱹᱰᱤ ᱜᱟᱹᱦᱤᱨ ᱢᱚᱱᱮᱛᱮ ᱥᱮ ᱟᱹᱰᱤ ᱫᱩᱞᱟᱹᱲ ᱥᱟᱞᱟᱜ ᱚᱱᱟ ᱠᱚ ᱢᱟᱱᱟᱣᱮᱫ ᱠᱟᱱᱟ ᱟᱨ ᱚᱱᱟᱨᱮ ᱦᱤᱥᱟᱹ ᱠᱚ ᱦᱟᱛᱟᱣ ᱮᱫᱟ᱾ ᱚᱱᱠᱟᱜᱮ ᱥᱟᱱᱛᱟᱞ ᱥᱚᱢᱟᱡᱽ ᱨᱮᱱ ᱦᱚᱲ ᱦᱚᱸ ᱡᱮ ᱱᱚᱣᱟ ᱵᱟᱧᱪᱟᱣ ᱡᱟᱹᱨᱩᱲ ᱠᱟᱱᱟ ᱟᱨ ᱱᱚᱣᱟ ᱫᱚ ᱢᱤᱫᱴᱮᱡ ᱩᱯᱨᱩᱢ ᱠᱟᱱᱟ, ᱱᱚᱣᱟ ᱞᱟᱹᱜᱤᱫ ᱛᱮ ᱱᱚᱣᱟ ᱠᱚ ᱵᱟᱧᱪᱟᱣ ᱡᱟᱹᱨᱩᱲ ᱠᱟᱱᱟ᱾ ᱚᱱᱟ ᱤᱭᱟᱹ ᱛᱮᱢᱟ ᱚᱱᱮ ᱚᱠᱟ ᱢᱟᱹᱡᱷᱤ ᱛᱷᱟᱱ ᱨᱮᱭᱟᱜ ᱦᱚᱧ ᱢᱮᱱ ᱞᱮᱫᱟ ᱞᱟᱦᱟᱛᱮ, ᱪᱮᱫᱟᱜ ᱡᱮ ᱦᱚᱲ ᱦᱚᱯᱚᱱᱟᱜ ᱱᱚᱝᱠᱟ ᱵᱟᱠᱚ ᱵᱮᱱᱟᱣ ᱟᱹᱨᱩᱭᱮᱫᱟ? ᱪᱮᱫᱟᱜ ᱡᱮ ᱚᱸᱰᱮ ᱢᱤᱫᱴᱮᱡ ᱱᱟᱣᱟ ᱟᱹᱛᱩ ᱵᱮᱱᱟᱜ ᱠᱟᱱᱟ, ᱚᱸᱰᱮ ᱵᱟᱠᱚ ᱵᱮᱱᱟᱣ? ᱱᱩᱠᱩ ᱚᱠᱚᱭ ᱦᱤᱱᱫᱩ ᱥᱚᱢᱟᱡᱽ ᱨᱮᱱ ᱦᱚᱸ ᱡᱟᱦᱟᱸ ᱨᱮᱜᱮ ᱟᱠᱚ ᱠᱚ ᱚᱲᱟᱜ ᱫᱩᱣᱟᱹᱨ ᱠᱚ ᱵᱮᱱᱟᱣ ᱮᱫᱟ, ᱢᱤᱫᱴᱮᱡ ᱴᱚᱞᱟ ᱵᱮᱱᱟᱜ ᱠᱟᱱᱟ, ᱚᱸᱰᱮ ᱢᱚᱱᱫᱤᱨ ᱠᱚ ᱵᱮᱱᱟᱣ ᱮᱫᱟ᱾ ᱥᱟᱶᱛᱮ ᱚᱠᱚᱭ ᱢᱩᱥᱞᱤᱢ ᱥᱚᱢᱟᱡᱽ ᱨᱮᱱ ᱠᱟᱱᱟ ᱠᱚ, ᱩᱱᱠᱩ ᱦᱚᱸ ᱢᱚᱥᱡᱤᱫ ᱠᱚ ᱵᱮᱱᱟᱣ ᱮᱫᱟ᱾ ᱚᱠᱚᱭ ᱤᱥᱟᱹᱭ ᱫᱷᱚᱨᱚᱢ ᱠᱚ ᱢᱟᱱᱟᱣᱮᱫ ᱠᱟᱱ, ᱚᱸᱰᱮ ᱦᱚᱸ ᱜᱤᱨᱡᱟᱹ ᱚᱲᱟᱜ ᱠᱚ ᱵᱮᱱᱟᱣ ᱮᱫᱟ ᱟᱨ ᱟᱹᱰᱤ ᱢᱚᱡᱽ ᱚᱱᱠᱟ ᱠᱚ ᱥᱟᱡᱟᱣ ᱥᱟᱯᱲᱟᱣ ᱮᱫᱟ᱾ ᱢᱮᱱᱠᱷᱟᱱ ᱱᱚᱜᱼᱚᱭ ᱡᱮ ᱚᱠᱟ ᱥᱟᱱᱛᱟᱞ ᱦᱚᱯᱚᱱᱟᱜ ᱚᱠᱟ ᱫᱷᱚᱨᱚᱢ ᱡᱟᱭᱜᱟ ᱠᱟᱱᱟ, ᱚᱠᱟ ᱫᱚ ᱯᱩᱡᱟᱹ ᱯᱟᱴ ᱡᱟᱭᱜᱟ ᱠᱟᱱᱟ, ᱱᱚᱣᱟ ᱫᱚ ᱦᱟᱸᱜ ᱚᱱᱠᱟ ᱫᱚ ᱵᱟᱵᱚᱱ ᱡᱚᱜᱟᱣ ᱡᱚᱛᱚᱱ ᱮᱫᱟ᱾ ᱪᱮᱫᱟᱜ ᱡᱮ ᱟᱭᱢᱟ ᱡᱟᱭᱜᱟ ᱨᱮ ᱱᱚᱝᱠᱟᱧ ᱧᱮᱞ ᱠᱟᱫᱟ, ᱢᱟᱹᱡᱷᱤ ᱛᱷᱟᱱ ᱦᱚᱸ ᱚᱸᱰᱮ ᱥᱩᱠᱨᱤ ᱠᱚᱠᱚ ᱜᱤᱛᱤᱡ ᱠᱟᱱᱟ, ᱚᱠᱟ ᱫᱚ ᱟᱹᱰᱤ ᱜᱮ ᱩᱫᱩᱨ ᱯᱚᱴᱟᱜ ᱢᱮᱱᱟᱜᱼᱟ᱾ ᱟᱨ ᱡᱟᱦᱮᱨ ᱛᱷᱟᱱ ᱢᱟ ᱚᱱᱠᱟ ᱮᱱᱛᱮᱫ ᱜᱟᱡᱟᱲ ᱴᱷᱩᱵᱟᱹᱣ ᱠᱟᱱᱟ, ᱱᱚᱝᱠᱟ ᱢᱮᱱᱟᱜᱼᱟ᱾ ᱢᱮᱱᱠᱷᱟᱱ ᱱᱚᱣᱟ ᱠᱚ ᱡᱩᱫᱤ ᱟᱫ ᱱᱟ ᱥᱮ ᱪᱟᱵᱟᱭᱮᱱᱟ, ᱱᱚᱝᱠᱟ ᱞᱮᱱᱠᱷᱟᱡ ᱫᱚ ᱦᱚᱲᱟᱜ ᱚᱠᱟ ᱩᱯᱨᱩᱢ ᱠᱟᱱᱟ, ᱱᱚᱣᱟ ᱦᱚᱸ ᱩᱯᱨᱩᱢ ᱦᱚᱸ ᱪᱟᱵᱟᱜᱼᱟ᱾ ᱛᱚ ᱟᱸᱡᱚᱢ ᱠᱮᱫᱟ ᱵᱚᱱ, ᱟᱨ ᱱᱚᱰᱮ ᱟᱵᱚ ᱵᱚᱱ ᱧᱟᱢᱮᱫ ᱠᱟᱱᱟ ᱚᱠᱚᱭ ᱫᱚ ᱵᱟᱹᱵᱩᱫᱷᱚᱱ ᱢᱩᱨᱢᱩ ᱟᱹᱰᱤ ᱢᱚᱡᱽ ᱮ ᱞᱟᱹᱭ ᱩᱰᱩᱠ ᱠᱮᱫᱟ ᱡᱮ ᱩᱱᱤ ᱚᱠᱟᱭ ᱞᱟᱹᱭ ᱠᱮᱫ, ᱤᱧ ᱛᱚᱨᱚᱯ ᱥᱮᱫ ᱠᱷᱚᱱ ᱫᱚ ᱟᱹᱰᱤ ᱟᱹᱰᱤ ᱥᱟᱨᱦᱟᱣ ᱛᱟᱦᱮᱱ ᱠᱟᱱᱟ᱾ ᱤᱧ ᱡᱮ ᱚᱠᱚᱭ ᱫᱚ ᱤᱥᱟᱹᱭ ᱵᱟᱝ ᱠᱟᱱ ᱠᱚ, ᱩᱱᱠᱩ ᱠᱚᱣᱟᱜ ᱢᱤᱢᱤᱫ ᱜᱚᱴᱮᱡ ᱫᱷᱚᱨᱚᱢ ᱠᱚᱨᱚᱢ ᱥᱮ ᱞᱮᱠᱟᱛᱮ ᱡᱩᱫᱤ ᱵᱚᱱ ᱧᱮᱞ ᱞᱮᱛᱟ ᱠᱚ ᱠᱷᱟᱱ, ᱛᱚ ᱡᱟᱦᱮᱨ ᱛᱷᱟᱱ, ᱢᱟᱹᱡᱷᱤ ᱛᱷᱟᱱ, ᱚᱸᱰᱮ ᱥᱮ ᱡᱟᱹᱥᱛᱤ ᱠᱟᱭᱛᱮ ᱢᱟ ᱟᱪᱪᱷᱟ ᱢᱟᱹᱡᱷᱤ ᱛᱷᱟᱱ ᱜᱮ ᱵᱟᱠᱚ ᱯᱚᱛᱟᱣ ᱥᱟᱯᱷᱟᱭᱟ ᱟᱨ ᱚᱱᱟ ᱠᱚᱨᱮ ᱯᱩᱨᱟᱹ ᱠᱟᱛᱣᱟᱨ ᱠᱚ ᱛᱟᱦᱮᱱᱟ᱾ ᱛᱚ ᱚᱠᱟᱭ ᱞᱟᱹᱭ ᱠᱮᱫᱟ ᱵᱚᱞᱮ ᱟᱵᱚ ᱥᱟᱱᱛᱟᱲ ᱛᱟᱞᱟᱨᱮ ᱱᱚᱝᱠᱟ ᱪᱮᱫᱟᱜ ᱦᱩᱭᱩᱜ ᱠᱟᱱᱟ? ᱟᱵᱚᱣᱟᱜ ᱫᱷᱚᱨᱚᱢ ᱡᱩᱫᱤ ᱟᱵᱚ ᱱᱚᱝᱠᱟ ᱱᱚᱝᱠᱟ ᱡᱩᱫᱤ ᱵᱚᱱ ᱪᱤᱠᱟᱹᱭᱮᱫ ᱠᱟᱱ ᱠᱷᱟᱡ, ᱛᱚᱵᱮ ᱠᱷᱟᱱ ᱟᱵᱚᱣᱟᱜ ᱫᱚ ᱪᱮᱫᱟᱜ ᱱᱚᱝᱠᱟ ᱦᱩᱭᱩᱜ ᱠᱟᱱᱟ? ᱛᱚ ᱚᱱᱟ ᱠᱷᱟᱹᱛᱤᱨ ᱛᱮᱜᱮ ᱛᱮᱦᱮᱧ ᱟᱵᱚᱣᱟᱜ ᱡᱚᱛᱚᱣᱟᱜ ᱪᱟᱵᱟᱜ ᱠᱟᱱ ᱛᱟᱵᱚᱱᱟ᱾ ᱛᱚ ᱱᱚᱣᱟ ᱚᱠᱚᱭ ᱞᱟᱹᱭ ᱦᱚᱪᱚ ᱠᱮᱫᱟ? ᱡᱮ ᱱᱩᱭ ᱵᱟᱹᱵᱩᱫᱷᱚᱱ ᱢᱩᱨᱢᱩᱭ ᱞᱟᱹᱭ ᱦᱚᱪᱚ ᱠᱮᱫᱟ᱾ ᱱᱚᱰᱮ ᱟᱹᱰᱤ ᱢᱚᱡᱽ ᱠᱟᱛᱷᱟ ᱵᱚᱱ ᱪᱮᱫ ᱫᱟᱲᱮᱭᱟᱜ ᱠᱟᱱᱟ ᱥᱮᱵᱚᱱ ᱧᱮᱞ ᱫᱟᱲᱮᱭᱟᱜ ᱠᱟᱱᱟ ᱡᱮ ᱱᱚᱰᱮ ᱪᱮᱫ ᱠᱚ ᱜᱟᱞᱢᱟᱨᱟᱜ ᱠᱟᱱᱟ᱾ ᱛᱚ ᱱᱚᱣᱟ ᱫᱚ ᱵᱟᱝ ᱠᱟᱱᱟ ᱵᱚᱞᱮ ᱛᱤᱦᱤᱧ ᱟᱞᱮᱭᱟᱜ ᱜᱮ ᱥᱚᱨᱚᱥᱟ, ᱛᱚ ᱱᱚᱣᱟ ᱫᱚ ᱵᱟᱝ ᱠᱟᱱᱟ ᱵᱚᱞᱮ ᱮᱴᱟᱜ ᱦᱚᱲᱟᱜ ᱥᱚᱨᱚᱥᱟ᱾ ᱱᱚᱰᱮ ᱠᱟᱛᱷᱟ ᱧᱮᱞ ᱧᱟᱢᱚᱜ ᱠᱟᱱᱟ, ᱛᱤᱦᱤᱧ ᱡᱟᱹᱥᱛᱤ ᱠᱟᱭᱛᱮ ᱦᱚᱲ ᱠᱚ ᱜᱟᱞᱢᱟᱨᱟᱣᱟ ᱟᱨ ᱚᱱᱟ ᱫᱚ ᱱᱚᱣᱟ ᱠᱚ ᱞᱟᱹᱭ ᱠᱚᱣᱟ ᱡᱮ ᱩᱢᱩᱠ ᱦᱚᱲᱟᱜ ᱵᱟᱵᱚᱫ ᱨᱮ ᱫᱚᱥ, ᱥᱮ ᱩᱱᱤ ᱪᱮᱫ ᱞᱮᱠᱟᱛᱮ ᱵᱟᱹᱲᱤᱡ ᱟᱭ, ᱥᱮ ᱩᱱᱤ ᱪᱮᱫ ᱞᱮᱠᱟᱛᱮ ᱮᱴᱟᱜ ᱦᱚᱲᱮ ᱵᱟᱹᱲᱤᱡ ᱤᱫᱤ ᱠᱟᱱᱟ᱾ ᱛᱚ ᱱᱚᱣᱟ ᱠᱚ ᱵᱟᱵᱚᱫ ᱨᱮᱫᱚ ᱟᱹᱰᱤ ᱩᱥᱟᱹᱨᱟ ᱮᱠᱥᱚᱱ ᱠᱚ ᱦᱟᱛᱟᱣᱟ᱾ ᱢᱮᱱᱠᱷᱟᱱ ᱱᱚᱰᱮ ᱵᱚᱱ ᱧᱮᱞ ᱞᱮᱛᱟ ᱠᱚ ᱠᱷᱟᱡ ᱡᱮ ᱟᱠᱚ ᱴᱷᱮᱱ ᱜᱮ ᱚᱱᱠᱟᱱ ᱛᱚᱣᱟᱨ ᱛᱟᱦᱮᱱ ᱠᱟᱱᱟ, ᱟᱨ ᱮᱴᱟᱜ ᱦᱚᱲ ᱫᱚ ᱞᱟᱹᱭ ᱜᱮᱭᱟ ᱡᱮ ᱟᱢ ᱫᱚ ᱦᱟᱱᱟᱢ ᱪᱤᱠᱟᱹᱭᱮᱫ ᱠᱟᱱᱟ, ᱟᱢ ᱫᱚ ᱱᱚᱣᱟᱢ ᱪᱤᱠᱟᱹᱭᱮᱫ ᱠᱟᱱᱟ᱾ ᱢᱮᱱᱠᱷᱟᱱ ᱱᱤᱡᱮᱨ ᱵᱟᱵᱚᱫ ᱨᱮ ᱛᱮᱦᱮᱧ ᱟᱡ ᱵᱟᱭ ᱜᱩᱱᱟᱹᱱᱚᱜ ᱠᱟᱱᱟ ᱡᱮ ᱤᱧ ᱫᱚ ᱚᱠᱟ ᱡᱟᱭᱜᱟ ᱨᱮ ᱢᱤᱱᱟᱹᱧᱟ ᱟᱨ ᱪᱮᱫ ᱤᱧ ᱪᱤᱠᱟᱹ ᱠᱟᱱᱟ᱾ ᱡᱩᱫᱤ ᱦᱚᱸ ᱤᱧᱟᱹᱜ ᱵᱟᱵᱚᱫ ᱨᱮ ᱡᱩᱫᱤ ᱱᱚᱣᱟᱧ ᱯᱩᱨᱟᱹᱧ ᱧᱮᱞ ᱩᱨᱩᱢ ᱫᱟᱲᱮᱭᱟᱜ ᱠᱟᱱ ᱠᱷᱟᱡ, ᱛᱚᱵᱮ ᱠᱷᱟᱱ ᱤᱧᱟᱹᱜ ᱫᱮᱵᱟ ᱥᱮᱵᱟ ᱵᱟᱵᱚᱫ ᱨᱮ ᱦᱚᱸ ᱧᱮᱞ ᱩᱨᱩᱢ ᱡᱟᱹᱨᱩᱲ ᱠᱟᱱ ᱛᱤᱧᱟᱹ ᱡᱮ ᱤᱧᱟᱹᱜ ᱢᱟᱹᱡᱷᱤ ᱛᱷᱟᱱ ᱨᱮ ᱥᱮ ᱤᱧᱟᱹᱜ ᱢᱟᱹᱡᱷᱤ ᱛᱷᱟᱱ ᱟᱥᱯᱟᱥ ᱠᱚᱨᱮ ᱟᱵᱚ ᱫᱚ ᱪᱮᱫᱟᱜ ᱚᱱᱠᱟ ᱫᱚᱵᱚᱱ ᱛᱟᱦᱮᱱ ᱠᱟᱱᱟ ᱥᱮ ᱪᱮᱫᱟᱜ ᱚᱱᱠᱟ ᱫᱚᱵᱚᱱ ᱵᱮᱵᱚᱦᱟᱨᱮᱫ ᱠᱟᱱᱟ᱾ ᱪᱮᱫ ᱦᱚᱸ ᱵᱟᱭ ᱵᱟᱲᱟᱭᱟ, ᱛᱚᱵᱮ ᱠᱷᱟᱱ ᱞᱟᱹᱭᱟᱭ ᱢᱮ᱾ ᱟᱨ ᱟᱢᱟᱜ ᱵᱟᱵᱚᱫ ᱨᱮ ᱪᱤᱱᱛᱟᱹᱭ ᱢᱮ ᱡᱮ ᱤᱧ ᱪᱮᱫ ᱞᱮᱠᱟ ᱪᱟᱞᱟᱜ ᱞᱮᱠ ᱠᱟᱱ ᱛᱤᱧᱟᱹ᱾ ᱮᱴᱟᱜ ᱦᱚᱲ ᱦᱚᱸ ᱟᱢ ᱩᱥᱠᱩᱨᱮᱢ ᱡᱮ ᱟᱢ ᱦᱚᱸ ᱚᱱᱠᱟᱭ ᱢᱮ᱾ ᱟᱢ ᱫᱚ ᱮᱴᱟᱜ ᱦᱚᱲ ᱚᱱᱠᱟ ᱵᱟᱝ ᱠᱟᱛᱮ ᱟᱨ ᱟᱢ ᱠᱷᱩᱫ ᱛᱮᱫ ᱛᱮ ᱚᱱᱟ ᱵᱟᱢ ᱪᱤᱠᱟᱹᱭᱮᱫ ᱠᱟᱱᱟ, ᱟᱨ ᱱᱮ ᱦᱚᱲ ᱫᱚ ᱟᱢ ᱚᱱᱟ ᱢᱮᱛᱟᱭ ᱠᱟᱱᱟ ᱡᱮ ᱟᱢ ᱫᱚ ᱫᱷᱚᱨᱚᱢ ᱪᱮᱫᱟᱜ ᱮᱢ ᱟᱯᱱᱟᱨ ᱠᱟᱫᱟ᱾ ᱟᱫᱚ ᱵᱚᱱ ᱵᱟᱲᱟᱭ ᱜᱮᱭᱟ ᱵᱟᱝ, ᱱᱤᱛ ᱠᱟᱛᱮ ᱡᱩᱜᱽ ᱨᱮᱫᱚ ᱡᱚᱛᱚ ᱠᱷᱚᱱ ᱫᱩᱨᱵᱚᱞ ᱵᱚᱞᱚᱜ ᱠᱟᱱᱟ, ᱟᱨ ᱚᱱᱟ ᱫᱚ ᱠᱟᱱᱟ ᱵᱚᱞᱮ ᱟᱸᱫᱷᱟ ᱯᱟᱹᱛᱭᱟᱹᱣ᱾ ᱛᱚ ᱟᱸᱫᱷᱟ ᱯᱟᱹᱛᱭᱟᱹᱣ ᱫᱚ ᱱᱚᱣᱟ ᱠᱟᱱᱟ ᱡᱮ ᱚᱠᱚᱭ ᱪᱚᱝ ᱦᱟᱸᱜ ᱛᱚ ᱥᱤᱢ ᱥᱩᱠᱨᱤ, ᱚᱱᱟ ᱢᱟ ᱢᱤᱫᱴᱮᱡ ᱟᱹᱫᱟᱹᱭ ᱜᱮᱭᱟ, ᱡᱮ ᱚᱠᱚᱭᱴᱟᱜ ᱪᱚᱧ ᱧᱮᱞ ᱠᱩᱥᱤ ᱠᱟᱱᱟ ᱡᱮ ᱟᱯᱮ ᱫᱚ ᱦᱟᱱᱟ ᱞᱟᱜᱟᱣ ᱯᱮᱭᱟ, ᱟᱯᱮ ᱫᱚ ᱱᱚᱣᱟ ᱞᱟᱜᱟᱣ ᱯᱮᱭᱟ, ᱟᱨ ᱵᱟᱝᱠᱷᱟᱱ ᱵᱟᱯᱮ ᱢᱚᱡᱚᱜᱼᱟ ᱥᱮ ᱵᱟᱯᱮ ᱵᱩᱜᱤᱜᱼᱟ᱾ ᱛᱚ ᱚᱸᱰᱮ ᱢᱤᱫᱴᱮᱱ ᱟᱛᱨᱤ ᱛᱟᱦᱮᱱ ᱠᱟᱱᱟ, ᱟᱠᱚᱨᱮᱱ ᱵᱚᱸᱜᱟ ᱵᱩᱨᱩ ᱵᱚᱞᱮ ᱵᱟᱠᱚ ᱢᱚᱡᱮᱭᱟ᱾ ᱪᱮᱫᱟᱜ? ᱟᱨ ᱚᱱᱟ ᱫᱚ ᱠᱟᱱᱟ ᱱᱚᱣᱟ ᱡᱮ ᱩᱱᱤ ᱵᱟᱭ ᱠᱩᱞᱤ ᱫᱟᱲᱮᱭᱟᱜ ᱠᱟᱱᱟ᱾ ᱛᱚ ᱱᱚᱰᱮ ᱢᱤᱫᱴᱮᱱ ᱫᱩᱨᱵᱚᱞ ᱛᱟᱦᱮᱱᱟ᱾ ᱟᱨ ᱢᱤᱫᱴᱮᱡ ᱫᱚ ᱱᱚᱣᱟ ᱠᱟᱱᱟ, ᱛᱮᱦᱮᱧ ᱡᱮᱵᱚᱱ ᱧᱮᱞᱮᱫ ᱠᱚᱣᱟ ᱡᱮ ᱟᱵᱚᱣᱟᱜ ᱥᱟᱵ ᱥᱤᱠᱩᱱ ᱥᱮ ᱯᱩᱡᱟᱹ ᱡᱟᱭᱜᱟ ᱨᱮ ᱛᱮᱦᱮᱧ ᱚᱱᱟ ᱠᱚᱫᱚ ᱵᱟᱹᱱᱩᱜᱼᱟ, ᱚᱠᱟ ᱫᱚ ᱟᱵᱚ ᱵᱚᱞᱮ ᱟᱢ ᱠᱷᱩᱫ ᱛᱮᱫ ᱛᱮ ᱥᱟᱯᱷᱟᱜ ᱢᱮ, ᱟᱨ ᱛᱚᱵᱮ ᱟᱹᱱᱤᱡ ᱜᱮ ᱟᱢᱟᱜ ᱫᱮᱣᱟ ᱥᱮᱣᱟ ᱚᱱᱟ ᱠᱚᱦᱚᱸ ᱥᱟᱵ ᱥᱤᱠᱩᱱ ᱛᱟᱦᱮᱱ ᱛᱟᱢᱟ᱾ ᱟᱫᱚ ᱟᱢ ᱠᱷᱩᱫ ᱦᱚᱲ ᱦᱚᱸ ᱵᱟᱢ ᱥᱟᱯᱷᱟᱜ ᱠᱟᱱᱟ, ᱛᱚ ᱟᱢ ᱞᱟᱹᱭ ᱵᱟᱲᱟᱜ ᱟᱢ ᱡᱮ ᱟᱞᱮᱭᱟᱜ ᱫᱷᱚᱨᱚᱢ ᱫᱚ ᱦᱟᱱᱠᱟᱱᱟ ᱱᱚᱝᱠᱟᱱᱟ, ᱟᱵᱚ ᱫᱚ ᱡᱟᱦᱮᱨ ᱛᱷᱟᱱ ᱨᱮ, ᱢᱟᱹᱡᱷᱤ ᱛᱷᱟᱱ ᱨᱮ, ᱯᱩᱡᱟᱹ ᱦᱚᱲ ᱠᱟᱱᱟ ᱵᱚᱱ, ᱟᱵᱚ ᱫᱚ ᱨᱩᱲᱤ ᱯᱨᱚᱛᱷᱟ ᱚᱱᱛᱚᱨᱜᱚᱛ ᱛᱮ, ᱢᱟᱱᱮ ᱨᱩᱲᱤ ᱯᱨᱚᱛᱷᱟ ᱞᱮᱠᱟᱛᱮ ᱪᱟᱞᱟᱜ ᱦᱚᱲ ᱠᱟᱱᱟ ᱵᱚᱱ᱾ ᱢᱮᱱᱠᱷᱟᱱ ᱱᱚᱰᱮ ᱠᱟᱛᱷᱟ ᱵᱚᱱ ᱧᱮᱞ ᱧᱟᱢ ᱠᱮᱫᱟ ᱵᱚᱞᱮ ᱵᱚᱫᱚᱞᱚᱜ ᱦᱚᱸ ᱡᱟᱹᱨᱩᱲ ᱠᱟᱱᱟ᱾ ᱱᱚᱰᱮ ᱛᱮᱦᱮᱧ ᱡᱮ ᱱᱤᱛ ᱮᱴᱟᱜ ᱡᱟᱹᱛ ᱠᱚᱣᱟᱜ ᱵᱚᱱ ᱵᱮᱵᱚᱦᱟᱨᱮᱫ ᱠᱟᱱᱟ, ᱛᱚᱵᱮ ᱠᱷᱟᱱ ᱱᱚᱣᱟ ᱫᱚ ᱪᱮᱫ ᱠᱷᱟᱹᱛᱤᱨ ᱛᱮ ᱟᱢ ᱫᱚᱢ ᱟᱯᱱᱟᱨᱮᱫ, ᱪᱮᱫ ᱠᱷᱟᱹᱛᱤᱨ ᱛᱮ ᱟᱢ ᱫᱚ ᱚᱱᱟ ᱠᱚᱫᱚᱢ ᱤᱭᱩᱡᱮᱫ ᱠᱟᱱᱟ? ᱛᱚ ᱚᱱᱟ ᱢᱤᱫᱴᱮᱡ ᱫᱩᱨᱵᱚᱞ᱾ ᱛᱚ ᱱᱚᱰᱮ ᱵᱚᱱ ᱧᱮᱞ ᱠᱮᱫᱟ ᱚᱱᱠᱟᱱᱟᱜ᱾ ᱛᱚ ᱱᱮᱛᱟᱨ ᱢᱟ ᱟᱸᱫᱷᱟ ᱯᱟᱹᱛᱭᱟᱹᱣ ᱡᱟᱹᱥᱛᱤ ᱢᱮᱱᱟᱜᱼᱟ᱾ ᱩᱱᱤ ᱚᱡᱷᱟ ᱡᱮ ᱟᱢᱮ ᱞᱟᱹᱫᱮᱭᱟᱢ ᱠᱟᱱᱟ ᱡᱮ ᱱᱚᱣᱟ ᱮᱢᱚᱜ ᱢᱮ, ᱦᱟᱱᱟ ᱮᱢᱚᱜ ᱢᱮ, ᱤᱱᱟᱹ ᱵᱟᱢ ᱮᱢ ᱞᱮᱠᱷᱟᱡ ᱫᱚ ᱵᱟᱢ ᱦᱩᱭᱩᱜᱼᱟ᱾ ᱟᱨ ᱡᱮ ᱚᱠᱚᱭᱴᱟᱜ ᱪᱚᱝ ᱰᱟᱹᱱᱮ ᱵᱚᱫᱱᱟᱢ ᱫᱮ ᱠᱟᱱᱟ, ᱛᱚ ᱚᱱᱟ ᱫᱚ ᱦᱮᱸ ᱠᱟᱱᱟ ᱵᱟᱝ ᱠᱟᱱᱟ, ᱚᱱᱠᱟᱱᱟᱜ ᱡᱤᱱᱤᱥ ᱠᱚ ᱟᱵᱚ ᱛᱟᱞᱟᱨᱮ ᱦᱮᱡ ᱵᱚᱞᱚᱜ ᱠᱟᱱᱟ ᱡᱮ ᱢᱚᱡᱽ ᱦᱚᱲ ᱦᱚᱸᱭ ᱫᱩᱥᱤ ᱫᱮ ᱠᱟᱱᱟ ᱡᱮ ᱱᱩᱭ ᱫᱚ ᱰᱟᱹᱱ ᱜᱮᱭᱟ, ᱟᱨ ᱦᱟᱹᱱᱤ ᱫᱚ ᱰᱟᱹᱠᱤᱱ ᱜᱮᱭᱟ, ᱟᱨ ᱦᱟᱹᱱᱤ ᱫᱚ ᱟᱨᱦᱚᱸ ᱱᱟᱱᱟ ᱨᱚᱠᱚᱢ᱾ ᱛᱚ ᱦᱚᱸᱜᱼᱚ ᱱᱚᱝᱠᱟ ᱠᱟᱱᱟ᱾ ᱛᱚ ᱱᱤᱛᱚᱜ ᱟᱵᱚ ᱵᱚᱸᱜᱟ ᱵᱩᱨᱩ ᱯᱩᱡᱟᱹ ᱵᱟᱵᱚᱫ ᱨᱮ ᱡᱩᱫᱤ ᱟᱢᱮᱢ ᱠᱩᱞᱤ ᱞᱮᱠᱷᱟᱡ ᱡᱮ ᱟᱵᱚ ᱫᱚ ᱢᱟᱜ ᱢᱚᱬᱮ ᱨᱮ ᱚᱠᱚᱭᱴᱟᱜ ᱵᱚᱸᱜᱟ ᱵᱚᱱ ᱯᱩᱡᱟᱹᱣᱟᱭᱟ, ᱟᱵᱚ ᱫᱚ ᱵᱟᱦᱟ ᱥᱚᱨᱦᱟᱭ ᱠᱚᱨᱮ ᱪᱤᱞᱤ ᱵᱚᱸᱜᱟ ᱵᱚᱱ ᱯᱩᱡᱟᱹ ᱠᱚᱣᱟ, ᱥᱮ ᱡᱟᱦᱮᱨ ᱛᱷᱟᱱ ᱢᱟᱹᱡᱷᱤ ᱛᱷᱟᱱ ᱨᱮᱫᱚ ᱪᱮᱫ ᱞᱮᱠᱟ ᱰᱚᱵᱚᱜ ᱡᱟᱹᱨᱩᱲᱟ, ᱪᱮᱫ ᱞᱮᱠᱟ ᱯᱩᱡᱟᱹ ᱡᱟᱹᱨᱩᱲᱟ, ᱥᱮ ᱚᱠᱚᱭ ᱵᱚᱸᱜᱟ ᱵᱩᱨᱩ ᱵᱚᱱ ᱵᱟᱠᱷᱮᱲ ᱠᱚᱣᱟ, ᱥᱮ ᱟᱵᱚᱨᱮᱱ ᱟᱹᱜᱤᱞ ᱦᱟᱯᱲᱟᱢ ᱫᱚᱠᱚ ᱚᱠᱚᱭ ᱠᱚ ᱠᱟᱱᱟ, ᱚᱱᱠᱟ ᱞᱮᱠᱟ ᱛᱮᱜᱮ ᱵᱚᱞᱮ ᱟᱵᱚ ᱛᱟᱞᱟᱨᱮ ᱜᱷᱟᱢᱟᱱᱰ ᱵᱚᱞᱚᱜ ᱠᱟᱱᱟ ᱡᱮ ᱟᱡ ᱮ ᱵᱟᱰᱟᱭᱟ, ᱮᱴᱟᱜ ᱦᱚᱲ ᱵᱟᱭ ᱞᱟᱹᱭᱟ᱾ ᱛᱚ ᱤᱧ ᱡᱩᱫᱤᱧ ᱢᱮᱱ ᱦᱚᱪᱚ ᱞᱮᱠᱷᱟᱡ, ᱛᱚ ᱤᱧᱟᱹᱜ ᱦᱚᱸ ᱚᱱᱠᱟ ᱜᱮ ᱦᱩᱭ ᱠᱟᱱᱟ᱾ ᱛᱚ ᱢᱟᱨᱟᱝᱵᱟ ᱞᱮᱠᱟᱱ ᱦᱚᱲ ᱠᱟᱱᱟᱭ, ᱛᱚ ᱩᱱᱤ ᱫᱚ ᱱᱤᱛ ᱫᱚ ᱵᱟᱹᱱᱩᱭᱟ, ᱩᱱᱤ ᱫᱚᱭ ᱵᱚᱸᱜᱟ ᱛᱟᱞᱟᱭᱮᱱᱟ ᱥᱮ ᱵᱚᱱ ᱯᱨᱚᱵᱷᱩ ᱨᱮ ᱡᱟᱹᱯᱤᱫ ᱡᱤᱨᱟᱹᱣ ᱮᱱᱟ, ᱚᱱᱟ ᱵᱚᱱ ᱢᱮᱱᱟ᱾ ᱛᱚ ᱩᱱᱤ ᱦᱚᱸ ᱚᱱᱠᱟᱱ ᱦᱚᱲ ᱜᱮ, ᱛᱚ ᱩᱱᱤ ᱤᱧ ᱚᱡᱷᱟᱭ ᱪᱮᱫ ᱠᱤᱧᱟ, ᱢᱟᱱᱮ ᱩᱱᱤ ᱤᱧ ᱚᱡᱷᱟᱭᱮ ᱪᱮᱫ ᱦᱚᱪᱚ ᱠᱤᱧᱟ᱾ ᱢᱮᱱᱠᱷᱟᱱ ᱟᱡ ᱴᱷᱮᱡ ᱪᱟᱞᱟᱜ ᱞᱟᱹᱜᱤᱫ ᱛᱮ ᱤᱧ ᱱᱚᱰᱮ ᱠᱷᱚᱱ ᱠᱟᱭᱨᱟ ᱵᱚᱛᱟᱥᱟ ᱠᱚ ᱤᱫᱤ ᱦᱩᱭᱩᱜ ᱠᱟᱱ ᱛᱤᱧ ᱛᱟᱦᱮᱸ ᱠᱟᱱᱟ᱾ ᱚᱱᱟ ᱫᱚ ᱤᱥᱟᱹᱭ ᱫᱷᱚᱨᱚᱢ ᱟᱹᱣᱨᱤ ᱟᱯᱱᱟᱨ ᱨᱮ᱾ ᱟᱫᱚ ᱤᱧ ᱩᱱᱤ ᱴᱷᱮᱱ ᱤᱧ ᱪᱟᱞᱟᱜᱼᱟ, ᱦᱚᱲ ᱵᱟᱹᱧ ᱧᱟᱢᱮᱭᱟ᱾ ᱟᱨ ᱟᱸᱥ ᱠᱟᱹᱧᱟᱹ ᱡᱮ ᱟᱢ ᱚᱡᱷᱟᱧ ᱪᱮᱫ ᱟᱢᱟ᱾ ᱤᱧ ᱫᱚ ᱩᱱᱤ ᱴᱷᱮᱱ ᱪᱟᱞᱟᱜᱼᱟ, ᱟᱸᱥ ᱢᱟ ᱟᱸᱥ ᱠᱟᱹᱧᱟᱹ ᱡᱮ ᱟᱢ ᱚᱡᱷᱟᱧ ᱪᱮᱫ ᱟᱢᱟ᱾ ᱟᱫᱚ ᱤᱧ ᱦᱚᱸᱧ ᱥᱟᱯᱲᱟᱣ ᱠᱚᱜᱼᱟ, ᱦᱮᱸ ᱴᱷᱤᱠ ᱜᱮᱭᱟ, ᱚᱡᱷᱟᱢ ᱪᱮᱫ ᱟᱹᱧ ᱠᱷᱟᱱ ᱢᱚᱡᱽ ᱜᱮᱭᱟ, ᱪᱮᱫᱟᱜ ᱡᱮ ᱦᱚᱲᱤᱧ ᱵᱤᱥ ᱵᱟᱲᱟ ᱠᱚᱣᱟ, ᱚᱱᱟ ᱢᱟᱧ ᱜᱩᱱᱟᱹᱱᱚᱜ ᱠᱟᱱ ᱛᱟᱦᱮᱸ ᱠᱟᱱᱟ ᱡᱮ ᱦᱚᱲᱤᱧ ᱵᱤᱥ ᱠᱚᱣᱟ᱾ ᱛᱚ ᱚᱱᱟ ᱠᱷᱟᱹᱛᱤᱨ ᱛᱮᱜᱮ ᱤᱧ ᱦᱚᱸ ᱚᱡᱷᱟ ᱪᱮᱫ ᱨᱮᱭᱟᱜ ᱟᱹᱰᱤ ᱦᱟᱹᱱᱥ ᱛᱟᱦᱮᱸ ᱠᱟᱱ ᱛᱤᱧᱟᱹ, ᱡᱮ ᱤᱧ ᱚᱡᱷᱟᱧ ᱪᱮᱫ ᱞᱮᱠᱷᱟᱡ ᱡᱮ ᱚᱢᱩᱠ ᱦᱚᱲᱤᱧ ᱵᱤᱥ ᱵᱟᱲᱟ ᱠᱚᱣᱟ᱾ ᱟᱨ ᱢᱤᱫᱴᱮᱡ ᱱᱚᱣᱟ ᱤᱭᱟᱹ ᱛᱟᱦᱮᱸ ᱠᱟᱱ ᱛᱤᱧᱟᱹ, ᱢᱚᱱ ᱛᱟᱦᱮᱸ ᱠᱟᱱ ᱛᱤᱧᱟᱹ ᱡᱮ ᱤᱧ ᱚᱡᱷᱟᱧ ᱪᱮᱫ ᱞᱮᱠᱷᱟᱡ ᱥᱤᱢ ᱠᱚᱧ ᱡᱚᱢ ᱯᱟᱲᱟᱜᱼᱟ, ᱟᱨ ᱡᱟᱦᱟᱱᱟᱜ ᱜᱤᱧ ᱠᱷᱚᱡᱚᱜ ᱚᱱᱟ ᱠᱚᱧ ᱧᱟᱢᱟ᱾ ᱥᱮ ᱴᱟᱠᱟ ᱯᱚᱭᱥᱟ ᱠᱚᱧ ᱧᱟᱢᱟ, ᱥᱮ ᱚᱱᱠᱟ ᱜᱮ ᱢᱟᱱ ᱥᱚᱱᱢᱟᱱ ᱦᱚᱸᱧ ᱧᱟᱢᱟ᱾ ᱪᱮᱫᱟᱜ ᱡᱮ ᱤᱧ ᱦᱚᱛᱮ ᱛᱮ ᱦᱚᱲ ᱠᱚ ᱢᱚᱡᱚᱜᱼᱟ, ᱪᱮᱫᱟᱜ ᱡᱮ ᱤᱧ ᱢᱟ ᱢᱤᱫᱴᱮᱡ ᱚᱡᱷᱟ ᱠᱟᱹᱱᱟᱹᱧ᱾ ᱤᱧ ᱦᱚᱸ ᱚᱡᱷᱟ ᱪᱮᱫ ᱨᱮᱭᱟᱜ ᱢᱤᱫᱴᱮᱡ ᱤᱭᱟᱹ ᱛᱟᱦᱮᱸ ᱠᱟᱱ ᱛᱤᱧᱟᱹ, ᱵᱚᱞᱮ ᱦᱟᱹᱥ ᱛᱟᱦᱮᱸ ᱠᱟᱱ ᱛᱤᱧᱟᱹ ᱡᱮ ᱚᱡᱷᱟᱧ ᱪᱮᱫ ᱞᱮᱠᱷᱟᱡ ᱤᱧ ᱦᱚᱸ ᱱᱚᱣᱟ ᱠᱚᱧ ᱪᱤᱠᱟᱹᱭᱟ᱾ ᱛᱚ ᱴᱷᱤᱠ ᱚᱱᱮ ᱚᱱᱠᱟ ᱞᱮᱠᱟᱛᱮ ᱚᱠᱟ ᱫᱚ ᱵᱩᱜᱤ ᱛᱟᱠ ᱵᱟᱝ, ᱚᱠᱟ ᱫᱚ ᱛᱟᱠ ᱵᱟᱝ ᱢᱤᱞᱟᱹᱣᱮᱱ ᱨᱮᱜᱮ ᱵᱟᱝ, ᱟᱨ ᱵᱟᱝᱠᱷᱟᱱ ᱫᱚ ᱤᱧ ᱦᱚᱸ ᱚᱡᱷᱟᱧ ᱪᱮᱫ ᱠᱮᱭᱟ᱾ ᱚᱠᱚᱭ ᱚᱲᱟᱜ ᱪᱚᱝ ᱤᱥᱟᱹᱭ ᱫᱷᱚᱨᱚᱢᱤᱧ ᱟᱯᱱᱟᱨ ᱠᱮᱭᱟ, ᱵᱟᱹᱧ ᱟᱯᱱᱟᱨ ᱠᱮᱭᱟ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱛᱚ ᱦᱚᱸᱜᱼᱚ ᱱᱚᱝᱠᱟ ᱠᱚ ᱠᱟᱱᱟ, ᱛᱮᱦᱮᱧ ᱮᱲᱮ ᱠᱟᱢᱟᱭ ᱟᱨ ᱮᱲᱮ ᱨᱮᱜᱮ ᱫᱚᱦᱚ ᱢᱮᱭᱟ, ᱚᱱᱟ ᱵᱟᱭ ᱞᱟᱹᱭ ᱟᱢᱟ᱾ ᱟᱨ ᱟᱡ ᱵᱟᱰᱟᱭ ᱛᱮ ᱮᱴᱟᱜ ᱦᱚᱲ ᱦᱚᱸ ᱵᱟᱭ ᱞᱟᱹᱭ ᱟᱭᱟ, ᱵᱟᱝ ᱫᱚ ᱵᱚᱸᱜᱟ ᱵᱩᱨᱩ ᱯᱩᱡᱟᱹ, ᱵᱟᱝ ᱫᱚ ᱪᱮᱫ᱾ ᱢᱮᱱᱠᱷᱟᱱ ᱱᱚᱣᱟ ᱠᱚ ᱡᱚᱛᱚ ᱫᱚ ᱟᱸᱫᱷᱟ ᱯᱟᱹᱛᱭᱟᱹᱣ ᱠᱟᱱᱟ᱾ ᱟᱨ ᱧᱮᱞ ᱦᱮᱡ ᱟᱠᱟᱱᱟ, ᱟᱨ ᱱᱚᱝᱠᱟ ᱞᱮᱠᱟ ᱛᱮᱜᱮ ᱤᱥᱟᱹᱭ ᱦᱚᱲ ᱱᱤᱛ ᱡᱮ ᱫᱷᱚᱨᱚᱢ ᱠᱚ ᱵᱚᱫᱚᱞ ᱟᱠᱟᱫ, ᱛᱚ ᱱᱩᱠᱩ ᱫᱚ ᱥᱟᱪᱟᱭ ᱟᱨ ᱥᱟᱹᱨᱤᱭᱟᱜ ᱨᱮ ᱢᱮᱱᱟᱜ ᱠᱚᱣᱟ᱾ ᱯᱩᱨᱟᱹ ᱠᱚ ᱟᱡᱟᱫᱤ ᱜᱮᱭᱟ, ᱢᱟᱱᱮ ᱯᱩᱨᱟᱹ ᱠᱚ ᱠᱷᱩᱞᱟᱹ ᱜᱮᱭᱟ ᱡᱮ ᱱᱩᱠᱩ ᱡᱤᱥᱩ ᱢᱟᱹᱥᱤ ᱨᱮᱠᱚ ᱯᱟᱹᱛᱭᱟᱹᱣ ᱠᱟᱱᱟ᱾ ᱡᱚᱠᱷᱚᱱ ᱩᱱᱠᱩ ᱟᱹᱣᱨᱤ ᱠᱚ ᱯᱟᱹᱛᱭᱟᱹᱣ ᱨᱮ, ᱢᱟᱱᱮ ᱵᱟᱠᱚ ᱯᱟᱹᱛᱭᱟᱹᱣ ᱠᱟᱱ ᱛᱟᱦᱮᱸ ᱠᱟᱱ ᱥᱚᱢᱚᱭ ᱨᱮ, ᱩᱱ ᱥᱚᱢᱚᱭ ᱨᱮ ᱤᱧ ᱫᱚ ᱵᱟᱹᱧ ᱵᱟᱲᱟᱭ ᱠᱟᱱ ᱛᱟᱦᱮᱸ ᱠᱟᱱᱟ ᱡᱮ ᱱᱚᱣᱟ ᱫᱚ ᱥᱟᱹᱨᱤᱭᱟᱜ ᱠᱟᱱᱟ ᱢᱮᱱᱛᱮ᱾ ᱢᱮᱱᱠᱷᱟᱱ ᱤᱧ ᱡᱤᱥᱩ ᱢᱟᱹᱥᱤ ᱨᱤᱧ ᱦᱮᱡ ᱮᱱᱟ, ᱥᱮᱧ ᱯᱟᱹᱛᱭᱟᱹᱣ ᱮᱱᱟᱹᱧ ᱟᱨ ᱤᱥᱟᱹᱭ ᱫᱷᱚᱨᱚᱢᱤᱧ ᱟᱯᱱᱟᱨ ᱠᱮᱫᱟ, ᱵᱟᱯᱛᱤᱥᱢᱟᱭᱮᱱᱟᱹᱧ, ᱤᱥᱠᱮ ᱵᱟᱫᱽ ᱨᱮ ᱤᱧ ᱵᱩᱡᱷᱟᱹᱣ ᱧᱟᱢ ᱠᱮᱫᱟ ᱡᱮ ᱱᱚᱣᱟ ᱠᱟᱱ ᱜᱮᱭᱟ ᱥᱟᱹᱨᱤᱭᱟᱜ ᱛᱮᱫ᱾ ᱟᱨ ᱱᱚᱣᱟ ᱪᱷᱟᱲᱟ ᱮᱴᱟᱜ ᱫᱚ ᱥᱟᱹᱨᱤᱭᱟᱜ ᱟᱨ ᱵᱟᱹᱱᱩᱜᱼᱟ᱾ ᱚᱱᱟᱧ ᱜᱩᱱᱟᱹᱱᱚᱜ ᱠᱟᱱᱟ, ᱥᱮ ᱚᱱᱟᱧ ᱜᱩᱱᱟᱹᱱ ᱮᱱᱟ᱾ ᱟᱨ ᱚᱱᱟ ᱫᱚ ᱱᱚᱝᱠᱟ ᱞᱮᱠᱟᱛᱮ ᱡᱮ ᱟᱹᱰᱤ ᱫᱤᱱᱤᱧ ᱛᱟᱦᱮᱸ ᱠᱟᱱᱟ, ᱨᱟᱢ ᱫᱷᱚᱨᱚᱢ ᱨᱤᱧ ᱛᱟᱦᱮᱸ ᱠᱟᱱᱟ, ᱡᱮ ᱵᱚᱸᱜᱟ ᱵᱩᱨᱩ ᱧᱩᱛᱩᱢ ᱦᱚᱸ ᱵᱟᱹᱧ ᱵᱟᱲᱟᱭ ᱠᱟᱱ ᱛᱟᱦᱮᱸ ᱠᱟᱱᱟ, ᱪᱮᱫ ᱞᱮᱠᱟ ᱠᱚ ᱯᱩᱡᱟᱹᱭᱟ ᱟᱨ ᱪᱮᱫ ᱞᱮᱠᱟ ᱠᱚ ᱵᱟᱠᱷᱮᱲᱟ, ᱪᱮᱫ ᱪᱮᱫ ᱟᱞᱮᱭᱟᱜ ᱯᱚᱨᱚᱵᱽ ᱢᱮᱱᱟᱜᱼᱟ, ᱚᱱᱟ ᱦᱚᱸ ᱪᱮᱫ ᱜᱮ ᱵᱟᱹᱧ ᱵᱟᱲᱟᱭ ᱠᱟᱱ ᱛᱟᱦᱮᱸ ᱠᱟᱱᱟ᱾ ᱟᱨ ᱱᱤᱛ ᱤᱧ ᱱᱚᱣᱟ ᱫᱷᱚᱨᱚᱢ ᱨᱮ, ᱤᱥᱟᱹᱭ ᱫᱷᱚᱨᱚᱢ ᱨᱮ ᱦᱮᱡ ᱠᱟᱛᱮ ᱱᱤᱛᱚᱜ ᱤᱧ ᱵᱟᱲᱟᱭ ᱠᱟᱱᱟ, ᱥᱟᱹᱨᱤᱭᱟᱜ ᱪᱮᱫ ᱠᱟᱱᱟ ᱚᱱᱟᱧ ᱥᱚᱫᱚᱨ ᱫᱟᱲᱮᱭᱟᱜ ᱠᱟᱱᱟ, ᱥᱮ ᱵᱟᱭᱵᱮᱞ ᱨᱤᱧ ᱯᱟᱲᱦᱟᱣ ᱫᱟᱲᱮᱭᱟᱜ ᱠᱟᱱᱟ ᱡᱮ ᱵᱟᱭᱵᱮᱞ ᱨᱮ ᱪᱮᱫ ᱪᱮᱫ ᱠᱚ ᱚᱞ ᱠᱟᱱᱟ᱾ ᱚᱱᱟ ᱞᱮᱠᱟᱛᱮ ᱤᱧ ᱫᱚ ᱱᱚᱣᱟ ᱜᱮ ᱥᱟᱹᱨᱤᱭᱟᱜ ᱤᱧ ᱢᱮᱛᱟᱜᱼᱟ᱾ ᱛᱮᱦᱮᱧ ᱚᱱᱠᱟᱱ ᱦᱚᱲ ᱢᱮᱱᱟᱜ ᱠᱚᱣᱟ ᱡᱮ ᱰᱤᱞᱤᱥᱴᱤᱝ ᱛᱚ ᱠᱚ ᱢᱮᱱ ᱦᱚᱪᱚᱭ ᱠᱟᱱᱟ ᱵᱚᱞᱮ ᱰᱤᱞᱤᱥᱴᱤᱝ ᱦᱩᱭᱩᱜ᱾ ᱛᱚ ᱱᱚᱣᱟ ᱫᱚ ᱵᱷᱟᱭ ᱚᱥᱚᱢᱵᱷᱚᱵ ᱜᱮᱭᱟ, ᱚᱥᱚᱢᱵᱷᱚᱵ᱾ ᱵᱚᱞᱮ ᱟᱯᱮ ᱯᱮ ᱜᱩᱱᱟᱹᱱᱚᱜᱼᱟ ᱡᱮ ᱤᱥᱟᱹᱭ ᱦᱚᱲᱟᱜ ᱰᱤᱞᱤᱥᱴᱤᱝ ᱦᱩᱭᱩᱜᱼᱟ, ᱛᱚ ᱚᱱᱠᱟᱱ ᱠᱟᱛᱷᱟ ᱫᱚ ᱵᱟᱝ ᱠᱟᱱᱟ᱾ ᱡᱟᱹᱛ ᱞᱮᱠᱟ ᱛᱮᱦᱚᱸ ᱰᱤᱞᱤᱥᱴᱤᱝ ᱵᱟᱝ ᱦᱩᱭᱩᱜᱼᱟ ᱟᱨ ᱫᱷᱚᱨᱚᱢ ᱞᱮᱠᱟ ᱛᱮᱦᱚᱸ ᱰᱤᱞᱤᱥᱴᱤᱝ ᱵᱟᱝ ᱦᱩᱭᱩᱜᱼᱟ᱾ ᱡᱩᱫᱤ ᱰᱤᱞᱤᱥᱴᱤᱝ ᱦᱩᱭᱩᱜᱼᱟ, ᱛᱚᱵᱮ ᱠᱷᱟᱱ ᱟᱵᱚ ᱦᱤᱱᱫᱩ ᱠᱚ ᱵᱮᱱᱟᱣ ᱵᱚᱱᱟ᱾ ᱟᱨ ᱦᱤᱱᱫᱩ ᱡᱚᱠᱷᱚᱱ ᱟᱵᱚ 50% ᱠᱷᱚᱱ ᱵᱚᱱ ᱮᱵᱟᱵᱷ ᱠᱮᱫᱟ, ᱛᱚᱵᱮ ᱠᱷᱟᱱ ᱟᱵᱚ ᱡᱚᱛᱚ ᱱᱚᱣᱟ ᱥᱟᱱᱛᱷᱟᱞ ᱟᱵᱚ ᱦᱚᱲ ᱛᱮᱵᱚᱱ ᱨᱚᱲᱮᱫ ᱠᱟᱱ, ᱚᱞᱮᱫ ᱠᱟᱱ ᱵᱚᱱ, ᱱᱚᱣᱟ ᱡᱚᱛᱚ ᱢᱮᱴᱟᱜ ᱛᱟᱵᱚᱱᱟ᱾ ᱱᱚᱣᱟ ᱫᱚ ᱤᱧᱟᱹᱜ ᱞᱟᱹᱭ ᱫᱚ ᱵᱟᱝ ᱠᱟᱱᱟ, ᱛᱚ ᱧᱮᱞ ᱯᱮ ᱦᱟᱸᱜ, ᱚᱱᱟ ᱜᱮ ᱦᱩᱭᱩᱜᱼᱟ᱾ ᱚᱠᱚᱭ ᱠᱚᱣᱟᱜ ᱰᱤᱞᱤᱥᱴᱤᱝ ᱦᱩᱭ ᱠᱟᱱᱟ, ᱛᱚ ᱩᱱᱠᱩ ᱠᱚᱣᱟᱜ ᱫᱚ ᱦᱤᱱᱫᱩ ᱠᱚᱣᱟᱜ ᱟᱨ ᱢᱩᱥᱞᱟᱹ ᱠᱚᱣᱟᱜ ᱦᱩᱭ ᱠᱟᱱᱟ᱾ ᱛᱚ ᱚᱠᱚᱭ ᱠᱚᱠᱚ ᱢᱮᱱ ᱦᱚᱪᱚᱭᱮᱫ ᱠᱟᱱᱟ ᱵᱚᱞᱮ ᱛᱮᱦᱮᱧ ᱤᱥᱟᱹᱭ ᱦᱚᱲᱟᱜ ᱦᱚᱸ ᱰᱤᱞᱤᱥᱴᱤᱝ ᱦᱩᱭᱩᱜᱼᱟ, ᱛᱚ ᱱᱚᱣᱟ ᱫᱚ ᱫᱷᱚᱨᱚᱢ ᱥᱮᱫ ᱞᱮᱠᱟᱛᱮ ᱰᱤᱞᱤᱥᱴᱤᱝ ᱵᱟᱝ ᱦᱩᱭᱩᱜᱼᱟ, ᱟᱨ ᱡᱟᱹᱛ ᱥᱮᱫ ᱞᱮᱠᱟᱛᱮ ᱦᱚᱸ ᱰᱤᱞᱤᱥᱴᱤᱝ ᱵᱟᱝ ᱦᱩᱭᱩᱜᱼᱟ᱾ ᱡᱩᱫᱤ ᱡᱟᱹᱛ ᱥᱮᱫ ᱞᱮᱠᱟᱛᱮ ᱡᱩᱫᱤ ᱰᱤᱞᱤᱥᱴᱤᱝ ᱦᱩᱭᱩᱜᱼᱟ, ᱟᱨ ᱚᱱᱟ ᱫᱚ ᱠᱟᱱᱟ ᱱᱩᱠᱩ ᱵᱟᱵᱲᱮ, ᱱᱩᱠᱩ RSS ᱥᱚᱝᱜᱚᱴᱷᱚᱱ ᱥᱮᱫ ᱞᱮᱠᱟᱛᱮ ᱰᱤᱞᱤᱥᱴᱤᱝ ᱦᱩᱭᱩᱜᱼᱟ᱾ ᱡᱩᱫᱤ ᱦᱚᱸ ᱟᱵᱚ ᱥᱟᱱᱛᱟᱞ ᱦᱤᱱᱫᱩ ᱫᱷᱚᱨᱚᱢ ᱵᱚᱱ ᱟᱯᱱᱟᱨᱟ ᱟᱨ 50% ᱠᱷᱚᱱ ᱪᱮᱛᱟᱱ ᱡᱩᱫᱤ ᱵᱚᱱ ᱦᱩᱭᱩᱜᱼᱟ ᱦᱤᱱᱫᱩ ᱫᱷᱚᱨᱚᱢ ᱡᱩᱫᱤ ᱟᱯᱱᱟᱨ ᱠᱟᱛᱮ, ᱛᱚᱵᱮ ᱭᱟᱱᱮ ᱟᱵᱚ ᱰᱤᱞᱤᱥᱴᱤᱝ ᱦᱩᱭᱩᱜᱼᱟ᱾ ᱚᱠᱚᱭ ᱫᱚᱭ ᱨᱟᱢ ᱫᱷᱚᱨᱚᱢ ᱠᱟᱱᱟ, ᱚᱠᱚᱭ ᱫᱚᱭ ᱵᱤᱫᱤᱱ ᱫᱷᱚᱨᱚᱢ ᱠᱟᱱᱟ, ᱚᱠᱚᱭ ᱫᱚᱭ ᱥᱟᱨᱱᱟ ᱫᱷᱚᱨᱚᱢ ᱠᱟᱱᱟ, ᱚᱠᱚᱭ ᱫᱚᱭ ᱥᱟᱹᱨᱤ ᱫᱷᱚᱨᱚᱢ ᱠᱟᱱᱟ, ᱚᱠᱚᱭ ᱫᱚᱭ ᱮᱴᱟᱜ ᱮᱴᱟᱜ ᱫᱷᱚᱨᱚᱢ ᱨᱮᱱ ᱠᱟᱱᱟ, ᱚᱠᱚᱭ ᱫᱚ ᱤᱥᱟᱹᱭ ᱫᱷᱚᱨᱚᱢ, ᱚᱠᱚᱭ ᱫᱚ ᱥᱟᱱᱛᱷᱟᱞ ᱵᱚᱞᱮ ᱦᱟᱱᱟ ᱱᱚᱣᱟ ᱫᱷᱚᱨᱚᱢ ᱠᱚ ᱟᱯᱱᱟᱨ ᱠᱟᱫ, ᱛᱚ ᱩᱱᱠᱩ ᱫᱚ ᱡᱚᱛᱚ ᱠᱚ ᱰᱤᱞᱤᱥᱴᱤᱝ ᱦᱚᱪᱚᱜᱼᱟ᱾ ᱩᱱ ᱨᱮᱜᱮ ᱟᱵᱚᱣᱟᱜ ᱨᱚᱲ, ᱟᱵᱚᱣᱟᱜ ᱚᱞ, ᱟᱵᱚᱣᱟᱜ ᱯᱮᱦᱪᱟᱱ, ᱟᱵᱚᱣᱟᱜ ᱱᱤᱛᱤ ᱱᱤᱭᱚᱢ, ᱟᱹᱨᱤᱪᱟᱹᱞᱤ, ᱰᱚᱵᱚᱜ ᱡᱚᱦᱟᱨ ᱟᱨ ᱡᱚᱛᱚ ᱪᱟᱵᱟ ᱩᱛᱟᱹᱨᱚᱜᱼᱟ᱾ ᱢᱮᱱ ᱪᱮᱫ ᱠᱟᱱᱟ ᱡᱮ ᱰᱤᱞᱤᱥᱴᱤᱝ ᱞᱮᱠᱟᱨ ᱠᱮ ᱛᱮᱦᱮᱧ ᱢᱤᱫ ᱵᱟᱨ ᱠᱟᱛᱷᱟ ᱟᱯᱮ ᱯᱮ ᱜᱟᱯᱟᱞᱢᱟᱨᱟᱜ ᱠᱟᱱᱟ ᱥᱮ ᱯᱮ ᱢᱮᱱ ᱪᱮᱫ ᱠᱟᱱᱟ ᱨᱩᱲᱤ ᱯᱨᱚᱛᱷᱟ᱾ ᱨᱩᱲᱤ ᱯᱨᱚᱛᱷᱟ ᱫᱚ ᱵᱟᱝ, ᱛᱮᱦᱮᱧ ᱟᱵᱚ ᱫᱚ ᱥᱤᱰᱩᱞ ᱴᱨᱟᱭᱤᱵᱽ, ᱵᱟᱝ ᱫᱚ ᱱᱩᱠᱩ ᱫᱚ ᱠᱷᱨᱤᱥᱴᱤᱭᱟᱱ ᱯᱟᱨᱥᱚᱱᱟᱞ ᱞᱚ ᱨᱮᱠᱚ ᱦᱤᱡᱩᱜ, ᱵᱟᱝ ᱫᱚ ᱪᱮᱫ ᱠᱚ ᱪᱟᱞᱟᱜ, ᱚᱱᱠᱟ ᱫᱚ ᱵᱟᱝ ᱠᱟᱱᱟ᱾ ᱛᱮᱦᱮᱧ ᱱᱩᱠᱩ ᱫᱚ ᱥᱤᱰᱩᱞ ᱴᱨᱟᱭᱤᱵᱽ ᱠᱟᱱᱟ ᱠᱚ, ᱚᱱᱟ ᱠᱷᱟᱹᱛᱤᱨ ᱛᱮ ᱱᱩᱠᱩ ᱫᱚ ᱠᱷᱨᱤᱥᱴᱤᱭᱟᱱ ᱯᱟᱨᱥᱚᱱᱟᱞ ᱞᱚ ᱨᱮᱦᱚᱸ ᱵᱟᱠᱚ ᱦᱤᱡᱩᱜᱼᱟ᱾ ᱡᱟᱦᱟᱸ ᱫᱚ ᱪᱚᱱᱟᱨᱟᱢ ᱵᱮᱥᱨᱟᱭ ᱨᱚᱲ ᱦᱚᱪᱚ ᱠᱟᱫᱟ ᱵᱟᱝ, ᱛᱚ ᱱᱩᱭ ᱫᱚ ᱟᱹᱰᱤ ᱢᱚᱡᱽ ᱛᱮ ᱨᱤᱯᱞᱟᱭ ᱵᱚᱱ ᱮᱢᱟᱣᱟᱭᱟ᱾ ᱛᱮᱦᱮᱧ ᱡᱮ ᱱᱩᱭ ᱚᱠᱟ ᱥᱟᱹᱵᱩᱛ ᱮ ᱫᱮᱠᱷᱟᱣᱮᱫ ᱠᱟᱱᱟ ᱥᱮ ᱯᱨᱚᱢᱟᱱ ᱮ ᱫᱮᱠᱷᱟᱣᱮᱫ ᱠᱟᱱᱟ ᱡᱮ ᱤᱥᱟᱹᱭ ᱫᱚ ᱡᱟᱹᱛ ᱠᱟᱱᱟ ᱢᱮᱱᱛᱮ, ᱤᱥᱟᱹᱭ ᱠᱚᱣᱟᱜ ᱡᱟᱹᱛ ᱦᱚᱸ ᱢᱮᱱᱟᱜᱼᱟ ᱢᱮᱱᱛᱮ ᱞᱟᱹᱭ ᱦᱚᱪᱚᱭᱮᱫ ᱠᱟᱱᱟ, ᱛᱚᱵᱮ ᱠᱷᱟᱱ ᱱᱚᱣᱟ ᱵᱟᱵᱚᱛ ᱨᱮ ᱨᱤᱯᱞᱟᱭ ᱵᱚᱱ ᱟᱹᱜᱩᱭᱟ, ᱨᱤᱯᱞᱟᱭ᱾ ᱟᱨ ᱚᱱᱟ ᱫᱚ ᱪᱮᱫ ᱞᱮᱠᱟᱱ ᱨᱤᱯᱞᱟᱭ ᱵᱚᱱ ᱟᱹᱜᱩᱭᱟ, ᱡᱮ ᱱᱚᱣᱟ ᱵᱷᱤᱰᱤᱭᱳ ᱧᱮᱞ ᱠᱟᱛᱮ ᱡᱮ ᱟᱡ ᱨᱮᱱ ᱦᱚᱲ, ᱚᱠᱚᱭ ᱫᱚ ᱟᱡ ᱨᱮᱱ ᱥᱟᱯᱳᱨᱴᱟᱨ ᱠᱚᱦᱚᱸ ᱠᱚ ᱡᱮ ᱠᱚ ᱟᱠᱵᱟᱠᱟᱣ ᱪᱟᱵᱟᱜ ᱢᱟ ᱡᱮ ᱱᱤᱛ ᱱᱩᱭ ᱡᱤᱥᱩᱭ ᱢᱮᱛᱟᱢ ᱠᱟᱱ ᱤᱭᱩᱴᱩᱵᱽ ᱪᱮᱱᱮᱞ ᱨᱮᱱ ᱚᱱᱟᱨ ᱫᱚ ᱱᱩᱭ ᱛᱷᱚᱢᱟᱥ ᱵᱮᱥᱨᱟ ᱫᱚ ᱪᱮᱫ ᱮ ᱪᱤᱠᱟᱹᱭᱮᱫ ᱠᱟᱱᱟ ᱢᱮᱱᱛᱮ᱾ ᱛᱚ ᱤᱧ ᱫᱚ ᱚᱱᱟ ᱵᱟᱹᱧ ᱠᱷᱚᱡᱚᱜ ᱠᱟᱱᱟ, ᱵᱚᱞᱮ ᱤᱧ ᱫᱚ ᱱᱤᱭᱟᱹᱧ ᱠᱷᱚᱡᱚᱜ ᱠᱟᱱᱟ ᱡᱮ ᱚᱠᱟᱴᱟᱜ ᱥᱟᱹᱨᱤᱭᱟ ᱚᱱᱟ ᱫᱚᱧ ᱥᱚᱫᱚᱨ ᱜᱮᱭᱟ, ᱤᱧᱟᱹᱜ ᱠᱚᱨᱛᱚᱵᱽᱵᱚ ᱠᱟᱱ ᱛᱤᱧᱟᱹ᱾ ᱛᱚ I hope ᱛᱮᱦᱮᱧᱟᱜ ᱵᱷᱤᱰᱤᱭᱳ ᱨᱮᱯᱮ ᱵᱩᱡᱷᱟᱹᱣ ᱫᱟᱲᱮᱭᱟᱜ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱟᱪᱪᱷᱟ ᱤᱱᱠᱟ ᱜᱮ, ᱮᱴᱟᱜ ᱵᱷᱤᱰᱤᱭᱳ ᱨᱮ ᱧᱟᱯᱟᱢ ᱠᱟᱱᱟ᱾ ᱢᱟ ᱥᱮ ᱠᱚ ᱢᱩᱪᱟᱹᱫ ᱨᱮ ᱡᱤᱥᱩ ᱢᱟᱨᱟᱝ᱾